ᱟᱨᱦᱚᱸ ᱟᱯᱮ ᱚᱸᱰᱮ ᱯᱮ ᱥᱮᱴᱮᱨ ᱟᱠᱟᱱ ᱥᱟᱱᱟᱢ ᱢᱟᱹᱫᱟᱹᱲᱤᱭᱟᱹ ᱠᱚ, ᱟᱨ ᱱᱚᱣᱟ ᱚᱱᱩᱥᱴᱷᱟᱱ ᱧᱮᱧᱮᱞ ᱥᱮ ᱟᱸᱡᱚᱢᱤᱭᱟᱹ ᱥᱟᱱᱟᱢ ᱠᱚᱜᱮ ᱡᱚᱛᱷᱟᱛ ᱡᱟᱭᱜᱟ ᱨᱮ ᱤᱧᱟᱹᱜ ᱡᱚᱦᱟᱨ ᱟᱨ ᱫᱩᱞᱟᱹᱲ ᱤᱧ ᱪᱟᱞ ᱮᱫᱟ᱾ ᱱᱚᱣᱟ ᱦᱮᱲᱮᱢ ᱟᱲᱟᱝ ᱯᱷᱮᱥᱵᱩᱠ ᱨᱮᱱ ᱯᱨᱳᱯᱟᱭᱴᱟᱨ ᱢᱟᱱᱚᱛᱟᱱ ᱵᱷᱤᱢᱥᱮᱱ ᱢᱩᱨᱢᱩ ᱜᱚᱢᱠᱮ ᱫᱟᱣ ᱮ ᱮᱢ ᱟᱠᱟᱫᱤᱧ ᱛᱮ ᱤᱧ ᱯᱟᱦᱴᱟ ᱠᱷᱚᱱ ᱦᱚᱸ ᱟᱭᱢᱟ ᱥᱟᱨᱦᱟᱣ ᱤᱧ ᱪᱟᱞᱟᱭ ᱠᱟᱱᱟ᱾ ᱤᱧᱟᱹᱜ ᱡᱟᱦᱟᱸ ᱥᱟᱛᱟᱢ ᱮᱢ ᱟᱠᱟᱫᱤᱧᱟᱹᱭ ᱵᱤᱨ ᱵᱟᱱᱴᱟ ᱵᱟᱹᱡᱟᱹᱞᱟᱜ ᱱᱟᱜᱟᱢ, ᱱᱚᱣᱟ ᱱᱟᱜᱟᱢ ᱮᱦᱚᱵ ᱞᱟᱦᱟᱨᱮ ᱛᱮᱦᱮᱧᱟᱜ ᱱᱚᱣᱟ ᱥᱟᱹᱜᱩᱱ ᱟᱱᱟᱜ ᱫᱤᱱ ᱨᱮ ᱵᱤᱨ ᱵᱟᱱᱴᱟ ᱵᱟᱹᱡᱟᱹᱞᱟᱜ ᱡᱟᱸᱜᱟ ᱨᱮ ᱵᱟᱦᱟ ᱛᱷᱟᱯᱮ ᱪᱟᱞ ᱠᱟᱛᱮ ᱡᱮᱴᱩᱠᱩᱧ ᱵᱟᱰᱟᱭᱟ ᱥᱟᱢᱟᱝ ᱨᱮ ᱞᱟᱹᱭ ᱥᱚᱫᱚᱨ᱾ ᱥᱟᱹᱨᱤᱜᱮ ᱛᱮᱦᱮᱧᱟᱜ ᱫᱤᱱ ᱫᱚ ᱟᱹᱰᱤ ᱥᱟᱹᱜᱩᱱ ᱟᱱᱟᱜ ᱫᱤᱱ ᱠᱟᱱᱟ᱾ ᱱᱚᱣᱟ ᱞᱟᱦᱟ ᱨᱮᱱ ᱜᱟᱞᱚᱪᱤᱭᱟᱹ ᱢᱟᱱᱚᱛᱟᱱ ᱫᱤᱞᱤᱯ ᱠᱤᱥᱠᱩ ᱜᱚᱢᱠᱮᱭ ᱞᱟᱹᱭ ᱥᱟᱰᱮ ᱠᱮᱫᱟ, 23ᱥᱮ ᱡᱟᱱᱩᱣᱟᱨᱤ ᱟᱵᱚ ᱵᱷᱟᱨᱚᱛ ᱫᱤᱥᱚᱢ ᱨᱮᱱ ᱯᱷᱩᱨᱜᱟᱹᱞ ᱞᱟᱹᱲᱦᱟᱹᱭ ᱨᱮᱱ ᱢᱤᱫ ᱫᱟᱢᱟᱞ ᱡᱚᱱᱢᱚ ᱫᱤᱱ, ᱩᱱᱤ ᱦᱚᱸᱵᱚᱱ ᱩᱭᱦᱟᱹᱨ ᱛᱤᱭᱟᱹᱜ ᱫᱮ ᱠᱟᱱᱟ᱾ ᱱᱚᱣᱟ ᱩᱭᱦᱟᱹᱨ ᱫᱟᱨᱟᱢ, ᱵᱤᱨ ᱵᱟᱱᱴᱟ ᱵᱟᱹᱡᱟᱹᱞ ᱥᱚᱨᱮᱱᱟᱜ ᱩᱭᱦᱟᱹᱨ ᱫᱟᱨᱟᱢ ᱟᱠᱷᱲᱟ ᱠᱷᱚᱱ ᱜᱮ᱾ ᱟᱵᱟᱨ ᱱᱚᱣᱟ 23ᱥᱮ ᱡᱟᱱᱩᱣᱟᱨᱤ ᱨᱮᱜᱮ ᱟᱵᱚ ᱜᱟᱛᱟᱠ ᱨᱮᱱ ᱡᱟᱦᱟᱸᱭ ᱵᱤᱨ ᱵᱟᱱᱴᱟ ᱵᱟᱹᱡᱟᱹᱞ ᱥᱚᱨᱮᱱ, ᱩᱱᱤ ᱦᱚᱸᱵᱚᱱ ᱩᱭᱦᱟᱹᱨ ᱫᱟᱨᱟᱢᱮ ᱠᱟᱱᱟ᱾ ᱪᱮᱫ ᱞᱮᱠᱟ ᱠᱚ-ᱤᱱᱥᱤᱰᱮᱱᱴ ᱱᱚᱰᱮ ᱢᱮᱱᱟᱜᱼᱟ ᱡᱮ ᱪᱩᱱᱩ ᱥᱚᱨᱮᱱ ᱨᱮᱱ, ᱪᱩᱱᱠᱩ ᱥᱚᱨᱮᱱ ᱨᱮᱱ ᱠᱚᱲᱟ ᱵᱟᱹᱡᱟᱹᱞ ᱥᱚᱨᱮᱱ, ᱟᱵᱟᱨ ᱦᱩᱞᱜᱟᱹᱨᱤᱭᱟᱹ ᱡᱟᱦᱟᱸᱭ 1855-56 ᱥᱟᱞ ᱨᱮ ᱡᱟᱦᱟᱸ ᱦᱩᱞ ᱦᱩᱭ ᱞᱮᱱ, ᱥᱤᱫᱩ ᱠᱟᱹᱱᱦᱩ ᱛᱮᱠᱚ ᱨᱮᱱ ᱟᱯᱟᱛ ᱧᱩᱛᱩᱢᱟᱜ ᱦᱚᱸ ᱛᱟᱦᱮᱸ ᱠᱟᱱᱟ ᱪᱩᱱᱩ ᱢᱩᱨᱢᱩ᱾ ᱟᱨᱦᱚᱸ ᱡᱩᱫᱤ ᱮᱴᱟᱜ ᱥᱮᱫ ᱛᱮ ᱵᱟᱹᱡᱟᱹᱞᱟᱜ ᱱᱟᱜᱟᱢ ᱵᱚᱱ ᱢᱮᱱᱟ, ᱵᱟᱹᱡᱟᱹᱞᱟᱜ ᱱᱟᱜᱟᱢ ᱫᱚ ᱟᱵᱚ ᱫᱚ ᱪᱮᱫ ᱦᱚᱸ ᱵᱟᱵᱚᱱ ᱵᱟᱰᱟᱭ ᱠᱟᱱ ᱛᱟᱦᱮᱱᱟ᱾ ᱠᱮᱵᱚᱞ ᱢᱟᱛᱨᱚ ᱚᱱᱮ ᱡᱮ ᱥᱮᱨᱮᱧ ᱢᱮᱱᱟᱜᱼᱟ, ᱠᱚᱴᱤ ᱞᱟᱭᱤᱱ, ᱚᱠᱚᱭ ᱦᱩᱠᱩᱢ ᱛᱮ ᱠᱷᱚᱱ ᱮᱦᱚᱵ ᱠᱟᱛᱮ ᱥᱤᱣᱲᱤ ᱢᱮᱞᱟ ᱧᱮᱞ, ᱚᱸᱰᱮ ᱢᱮᱱᱟᱜᱼᱟ ᱟᱴᱴᱤ ᱞᱟᱭᱤᱱ᱾ ᱟᱵᱟᱨ ᱡᱮ 1855 ᱠᱷᱚᱱ 2003, ᱯᱨᱟᱭ ᱟᱭᱢᱟ ᱵᱚᱪᱷᱚᱨ ᱛᱟᱭᱚᱢ, 150 ᱵᱚᱪᱷᱚᱨ ᱛᱟᱭᱚᱢ, ᱟᱵᱟᱨ ᱟᱵᱚᱣᱟᱜ ᱥᱟᱶᱛᱟᱞᱤ ᱵᱷᱟᱥᱟ ᱚᱥᱴᱚᱢ ᱛᱚᱯᱚᱥᱤᱞ ᱨᱮ ᱡᱟᱭᱜᱟᱭ ᱦᱟᱢᱮᱴ ᱟᱠᱟᱫᱟ᱾ ᱟᱨᱦᱚᱸ ᱡᱩᱫᱤ ᱵᱚᱱ ᱧᱮᱞᱟ ᱱᱟᱜᱟᱢ ᱨᱮᱱᱟᱜ ᱠᱤᱨᱚᱠᱚᱢ ᱪᱮᱫ ᱞᱮᱠᱟᱱ ᱠᱳᱤᱱᱥᱤᱰᱮᱱᱴ, ᱡᱮ ᱱᱮᱛᱟᱡᱤᱭᱟᱜ ᱢᱩᱪᱟᱹᱫ ᱠᱟᱛᱷᱟ ᱵᱟᱵᱚᱱ ᱵᱟᱰᱟᱭᱟ, ᱡᱟᱦᱟᱸ ᱫᱚᱵᱚᱱ ᱢᱮᱱᱟ ᱚᱱᱛᱚᱨᱫᱷᱟᱱ ᱨᱚᱦᱚᱥᱥᱚ᱾ ᱟᱵᱟᱨ ᱵᱤᱨ ᱵᱟᱱᱴᱟ ᱵᱟᱹᱡᱟᱹᱞ ᱦᱚᱸ ᱚᱱᱠᱟ ᱜᱮ, ᱩᱱᱤᱭᱟᱜ ᱦᱚᱸ ᱢᱩᱪᱟᱹᱫ ᱠᱟᱛᱷᱟ ᱵᱟᱵᱚᱱ ᱵᱟᱰᱟᱭᱟ, ᱚᱸᱰᱮ ᱦᱚᱸ ᱚᱱᱛᱚᱨᱫᱷᱟᱱ ᱨᱚᱦᱚᱥᱥᱚ᱾ ᱡᱟᱭᱦᱳᱠ, ᱱᱚᱣᱟ ᱫᱚ ᱛᱮᱦᱮᱧᱟᱜ ᱵᱤᱥᱚᱭ ᱫᱚ ᱵᱟᱝ ᱠᱟᱱᱟ᱾ ᱮᱴᱟᱜ ᱨᱮ ᱡᱩᱫᱤ ᱛᱩᱞᱟᱹᱡᱚᱠᱷᱟ ᱟᱠᱷᱲᱟ ᱞᱮᱠᱟᱱᱟᱜ ᱠᱟᱱᱟ, ᱱᱚᱣᱟ ᱠᱚ ᱠᱷᱚᱱ ᱫᱚ ᱤᱧ ᱫᱚ ᱥᱚᱨᱟᱥᱚᱨᱤ ᱛᱮᱦᱮᱧᱟᱜ ᱥᱟᱛᱟᱢ ᱨᱤᱧ ᱵᱚᱞᱚᱜ ᱠᱟᱱᱟ, ᱵᱤᱨ ᱵᱟᱱᱴᱟ ᱵᱟᱹᱡᱟᱹᱞ ᱥᱚᱨᱮᱱᱟᱜ ᱱᱟᱜᱟᱢ᱾ ᱵᱷᱤᱢᱥᱮᱱ ᱢᱩᱨᱢᱩ ᱡᱟᱦᱟᱸᱭ ᱞᱟᱹᱭ ᱠᱮᱫᱟ ᱡᱮ ᱵᱟᱹᱡᱟᱹᱞ ᱥᱚᱨᱮᱱᱟᱜ ᱱᱟᱜᱟᱢ ᱯᱟᱸᱡᱟ ᱨᱮ ᱪᱷᱩᱴᱟᱹᱣ ᱞᱮ ᱛᱟᱦᱮᱸ ᱠᱟᱱᱟ᱾ ᱤᱧᱟᱹᱜ ᱫᱤᱥᱟᱹ ᱛᱮᱫᱚ ᱡᱮᱴᱩᱠᱩ ᱢᱮᱱᱟᱜᱼᱟ ᱡᱮ ᱵᱟᱹᱡᱟᱹᱞ ᱥᱚᱨᱮᱱᱟᱜ ᱢᱩᱴᱷᱟᱹᱱ ᱮᱠᱢᱟᱛᱨᱚ ᱜᱚᱰᱰᱟ ᱨᱮᱜᱮ ᱢᱮᱱᱟᱜᱼᱟ᱾ ᱟᱨ ᱚᱱᱟ ᱢᱩᱴᱷᱟᱹᱱ ᱫᱚ ᱚᱠᱟ ᱞᱮᱠᱟ ᱪᱚᱝ ᱟᱞᱮ ᱧᱮᱞ ᱠᱟᱛᱮ ᱵᱟᱝᱞᱮ ᱛᱤᱨᱯᱤᱛ ᱞᱮᱱᱟ, ᱡᱟᱦᱟᱸ ᱫᱚ ᱵᱮᱱᱟᱣ ᱵᱚᱸᱜᱟ ᱞᱮᱠᱟ ᱠᱚ ᱧᱮᱞᱚᱜ ᱠᱟᱱᱟ᱾ ᱚᱱᱟ ᱠᱚ ᱛᱩᱞᱟᱹᱡᱚᱠᱷᱟ ᱠᱟᱛᱮ ᱟᱵᱚ ᱱᱚᱣᱟ ᱯᱚᱥᱪᱤᱢ ᱵᱟᱝᱞᱟ ᱯᱚᱱᱚᱛ ᱨᱮ ᱱᱚᱣᱟ ᱵᱤᱨᱵᱷᱩᱢ ᱨᱮᱱᱟᱜ ᱟᱵᱫᱟᱨᱯᱩᱨ ᱟᱛᱩ ᱨᱮ ᱛᱷᱟᱯᱱᱟᱣ ᱦᱩᱭᱱᱟ 2018 ᱦᱩᱞ ᱢᱟᱦᱟ ᱨᱮ᱾ ᱟᱵᱚ ᱱᱚᱣᱟ ᱯᱚᱱᱚᱛ ᱨᱮ ᱡᱟᱹᱱᱤᱡ ᱠᱷᱟᱱ ᱱᱚᱣᱟ ᱜᱮ ᱮᱠᱢᱟᱛᱨᱚ ᱵᱤᱨ ᱵᱟᱱᱴᱟ ᱵᱟᱹᱡᱟᱹᱞ ᱥᱚᱨᱮᱱᱟᱜ ᱢᱩᱨᱛᱤ ᱢᱮᱱᱟᱜᱼᱟ ᱱᱚᱰᱮ ᱜᱮ, ᱮᱴᱟᱜ ᱨᱮᱫᱚ ᱵᱟᱹᱱᱩᱜᱼᱟ᱾ ᱥᱟᱨᱟ ᱵᱷᱟᱨᱚᱛ ᱵᱚᱨᱥᱚ ᱨᱮᱦᱚᱸ ᱡᱩᱫᱤᱢ ᱧᱮᱞᱟ, ᱱᱚᱝᱠᱟᱱ ᱦᱩᱞᱜᱟᱹᱨᱤᱭᱟᱹᱣᱟᱜ ᱢᱩᱴᱷᱟᱹᱱ ᱫᱚ ᱟᱫᱚ ᱚᱠᱟ ᱨᱮᱦᱚᱸ ᱵᱟᱹᱱᱩᱜᱼᱟ, ᱵᱟᱝ ᱧᱮᱞ ᱧᱟᱢᱚᱜᱼᱟ᱾ ᱛᱚ ᱱᱩᱭᱟᱜ ᱱᱟᱜᱟᱢ ᱚᱱᱟ ᱥᱮᱨᱮᱧ ᱨᱮᱜᱮ ᱛᱟᱦᱮᱸ ᱠᱟᱱᱟ, ᱤᱱᱟᱹᱜᱮ ᱢᱚᱪᱟ ᱢᱚᱪᱟ ᱛᱮᱵᱚᱱ ᱟᱸᱡᱚᱢᱮᱫ ᱛᱟᱦᱮᱱᱟ, ᱤᱱᱟᱹ ᱠᱷᱚᱱ ᱵᱟᱹᱲᱛᱤ ᱵᱟᱵᱚᱱ ᱵᱟᱰᱟᱭ ᱠᱟᱱ ᱛᱟᱦᱮᱱᱟ᱾ ᱢᱤᱫ ᱵᱟᱨ ᱚᱞ ᱦᱮᱸᱰᱮ ᱱᱟᱰᱮ ᱛᱟᱦᱮᱸ ᱠᱟᱱᱟ, ᱢᱤᱫ ᱵᱟᱨ ᱚᱞ ᱫᱚ ᱵᱟᱝ, ᱤᱧᱟᱹᱜ ᱫᱤᱥᱟᱹᱛᱮ ᱥᱮ ᱢᱮᱫ ᱛᱮ ᱧᱮᱞ ᱫᱚ ᱢᱤᱫᱴᱮᱱ ᱜᱮ ᱚᱞ ᱛᱟᱦᱮᱸ ᱠᱟᱱᱟ᱾ ᱚᱱᱟ ᱫᱚ ᱥᱟᱱᱛᱟᱲ ᱠᱚᱣᱟᱜ, ᱥᱟᱱᱛᱟᱲ ᱠᱚᱨᱮᱱ, ᱥᱟᱱᱛᱟᱲ ᱠᱚᱣᱟᱜ ᱱᱟᱜᱟᱢ, ᱥᱟᱱᱛᱟᱲ ᱦᱩᱞ ᱯᱩᱛᱷᱤ, ᱡᱟᱦᱟᱸᱭ ᱫᱚᱭ ᱚᱞ ᱞᱮᱫᱟ ᱠᱟᱞᱤᱯᱚᱫᱚ ᱦᱮᱢᱵᱨᱚᱢ᱾ ᱛᱟᱹᱣ ᱠᱚᱭᱮᱠᱴᱤ ᱞᱟᱭᱤᱱ ᱛᱟᱦᱮᱸ ᱠᱟᱱᱟ, ᱵᱤᱥᱛᱟᱨᱤᱛᱚ ᱠᱳᱱᱳ ᱤᱛᱤᱦᱟᱥ ᱵᱟᱝ ᱛᱟᱦᱮᱸ ᱠᱟᱱᱟ᱾ ᱛᱟᱨᱯᱚᱨᱮ ᱯᱚᱨᱮ ᱟᱨᱦᱚᱸ ᱢᱤᱫ ᱵᱟᱨ ᱦᱚᱲ ᱠᱚ ᱚᱞ ᱟᱠᱟᱫᱟ, ᱡᱟᱦᱟᱸ ᱚᱞ ᱨᱮ ᱟᱞᱮᱭᱟᱜ ᱢᱮᱫ ᱛᱮ ᱟᱞᱮ ᱡᱟᱦᱟᱸ ᱞᱮ ᱧᱮᱞ ᱟᱠᱟᱫᱟ, ᱡᱟᱦᱟᱸ ᱱᱟᱜᱟᱢ ᱯᱟᱸᱡᱟ ᱞᱮ ᱪᱟᱞᱟᱣ ᱞᱮᱱᱟ ᱩᱱᱤᱭᱟᱜ ᱡᱟᱱᱟᱢ ᱵᱷᱤᱴᱟᱹ ᱨᱮ, ᱚᱸᱰᱮ ᱠᱷᱚᱱ ᱡᱟᱦᱟᱸ ᱯᱟᱸᱡᱟ ᱛᱩᱫ ᱟᱠᱟᱱᱟ, ᱚᱱᱟ ᱠᱚ ᱥᱟᱶ ᱠᱳᱱᱳ ᱢᱤᱞ ᱵᱟᱹᱱᱩᱜᱼᱟ᱾ ᱟᱭᱢᱟ ᱡᱟᱭᱜᱟ ᱨᱮᱜᱮ ᱯᱟᱨᱛᱷᱚᱠᱠᱚ ᱢᱮᱱᱟᱜᱼᱟ᱾ ᱡᱟᱭᱦᱳᱠ, ᱮᱦᱚᱵ ᱫᱚ ᱱᱩᱭᱟᱜ ᱡᱚᱱᱢᱚ ᱫᱤᱱ ᱡᱮᱢᱚᱱ ᱵᱟᱵᱚᱱ ᱵᱟᱰᱟᱭᱟ, ᱚᱱᱠᱟᱜᱮ ᱫᱤᱥᱚᱢ ᱦᱚᱲ ᱥᱟᱶ ᱜᱟᱹᱠᱷᱩᱲᱤᱭᱟᱹ ᱡᱟᱦᱟᱸᱭ ᱱᱟᱜᱟᱢᱤᱭᱟᱹ ᱠᱚ ᱢᱮᱱᱟᱜ ᱠᱚᱣᱟ, ᱵᱩᱫᱽᱫᱷᱤᱡᱤᱵᱤ, ᱥᱟᱱᱟᱢ ᱞᱮᱠᱟᱱ, ᱥᱟᱱᱟᱢ ᱥᱛᱚᱨ ᱨᱮᱱ ᱦᱚᱲ ᱠᱚ ᱢᱤᱫᱴᱷᱮᱡ ᱠᱟᱛᱮ ᱮᱵᱚᱝ ᱤᱛᱤᱦᱟᱥ ᱨᱮᱭᱟᱜ ᱯᱚᱨᱚᱢᱯᱚᱨᱟ, ᱜᱷᱚᱴᱚᱱᱟ ᱠᱚ ᱢᱤᱫᱴᱷᱮᱡ ᱠᱟᱛᱮ ᱢᱤᱫᱴᱮᱱ ᱡᱟᱱᱟᱢ ᱫᱤᱱ ᱩᱱᱤᱭᱟᱜ ᱪᱷᱟᱹᱴᱭᱟᱹᱨ ᱟᱠᱟᱱᱟ᱾ ᱚᱱᱟ ᱫᱚ ᱦᱩᱭᱩᱜ ᱠᱟᱱᱟ 28ᱥᱮ ᱢᱮ 1827᱾ ᱵᱟᱹᱡᱟᱹᱞ ᱥᱚᱨᱮᱱ ᱫᱚᱭ ᱡᱟᱱᱟᱢ ᱞᱮᱱᱟ 28ᱥᱮ ᱢᱮ 1827᱾ ᱟᱯᱟᱛ ᱧᱩᱛᱩᱢ ᱛᱟᱭ ᱫᱚ ᱪᱩᱢᱠᱩ ᱥᱚᱨᱮᱱ᱾ ᱡᱟᱱᱟᱢ ᱵᱷᱤᱴᱟᱹ ᱛᱟᱭ ᱫᱚ ᱱᱤᱛᱚᱜ ᱜᱳᱰᱰᱟ ᱡᱮᱞᱟ ᱨᱮᱱᱟᱜ ᱥᱩᱱᱫᱚᱨ ᱯᱟᱦᱟᱲᱤ ᱛᱷᱟᱱᱟ ᱠᱟᱞᱦᱟᱡᱳᱲ ᱟᱹᱛᱩ ᱨᱮ ᱡᱟᱱᱟᱢ ᱞᱮᱱᱟ᱾ ᱩᱱᱠᱩᱣᱟᱜ ᱜᱷᱟᱨᱚᱸᱡᱽ ᱫᱚ ᱩᱱᱟᱹᱜ ᱨᱮᱸᱜᱮᱡ ᱜᱷᱟᱨᱚᱸᱡᱽ ᱫᱚ ᱵᱟᱠᱚ ᱛᱟᱦᱮᱸ ᱠᱟᱱᱟ᱾ ᱩᱱᱠᱩ ᱫᱚ ᱢᱚᱴᱟᱢᱩᱴᱤ ᱥᱟᱨᱟ ᱵᱚᱪᱷᱚᱨ ᱡᱚᱢ ᱯᱩᱨᱟᱹᱣ ᱞᱮᱠᱟ ᱪᱟᱥᱵᱟᱥ ᱛᱟᱦᱮᱸ ᱠᱟᱱ ᱛᱟᱠᱚᱣᱟ᱾ ᱢᱤᱦᱩ ᱢᱮᱨᱚᱢ ᱜᱟᱹᱭ ᱰᱟᱝᱨᱟ ᱛᱮ ᱜᱚᱲᱟ ᱯᱮᱨᱮᱡ ᱛᱟᱦᱮᱸ ᱠᱟᱱ ᱛᱟᱠᱚᱣᱟ᱾ ᱟᱨ ᱨᱤᱱ ᱡᱚᱢ ᱞᱮᱠᱟᱱᱟᱜ ᱚᱵᱚᱥᱛᱟ ᱦᱚᱸ ᱵᱟᱝ ᱛᱟᱦᱮᱸ ᱠᱟᱱ ᱛᱟᱠᱚᱣᱟ᱾ ᱵᱟᱹᱡᱟᱹᱞ ᱥᱚᱨᱮᱱ ᱛᱤᱠᱤᱱ ᱫᱚ ᱵᱟᱨ ᱵᱚᱭᱦᱟ ᱠᱤᱱ ᱛᱟᱦᱮᱸ ᱠᱟᱱᱟ᱾ ᱵᱟᱹᱡᱟᱹᱞ ᱥᱚᱨᱮᱱ ᱟᱨ ᱡᱮᱴᱷᱟ ᱥᱚᱨᱮᱱ, ᱪᱩᱨᱠᱩ ᱥᱚᱨᱮᱱ ᱨᱮᱱ ᱵᱟᱨᱭᱟ ᱦᱚᱯᱚᱱ᱾ ᱵᱟᱹᱡᱟᱹᱞ ᱥᱚᱨᱮᱱ ᱫᱚ ᱵᱤᱱ ᱵᱟᱯᱞᱟᱭᱤᱡ ᱜᱮ ᱛᱟᱦᱮᱸ ᱠᱟᱱᱟ᱾ ᱵᱤᱱ ᱵᱟᱯᱞᱟ ᱨᱮᱱᱟᱜ ᱫᱚ ᱱᱚᱜᱼᱚᱭ ᱡᱮ ᱟᱴᱴᱤ ᱞᱟᱭᱤᱱ ᱨᱮᱭᱟᱜ ᱥᱮᱨᱮᱧ ᱵᱚᱱ ᱟᱸᱡᱚᱢ ᱮᱫᱟ, ᱡᱚᱠᱷᱚᱱ ᱥᱤᱣᱲᱤ ᱡᱮᱦᱮᱞ ᱠᱚ ᱤᱫᱤᱭᱮᱫᱮ ᱠᱟᱱᱟ, ᱚᱸᱰᱮ ᱫᱚ ᱟᱡ ᱜᱚᱜᱚᱣᱟᱜ ᱠᱟᱛᱷᱟ ᱚᱞ ᱢᱮᱱᱟᱜᱼᱟ᱾ ᱟᱡ ᱜᱚᱜᱚ ᱩᱛᱛᱚᱨᱮ ᱮᱢᱟᱭ ᱠᱟᱱᱟ, ᱟᱡ ᱜᱚᱜᱚᱭ ᱠᱩᱞᱤᱭᱮ ᱠᱟᱱᱟ, ᱟᱡ ᱜᱚᱜᱚ ᱩᱛᱛᱚᱨᱮ ᱮᱢᱟᱭ ᱠᱟᱱᱟ᱾ ᱟᱵᱚᱣᱟᱜ ᱟᱨ ᱥᱚᱨᱦᱟᱭ ᱨᱟᱹᱲ ᱠᱟᱱᱟ᱾ ᱱᱚᱣᱟ ᱥᱚᱨᱦᱟᱭ ᱨᱟᱹᱲ ᱨᱮ ᱟᱭᱢᱟ ᱡᱟᱭᱜᱟ ᱨᱮᱜᱮ ᱡᱩᱨᱤᱭᱟᱜ ᱠᱟᱛᱷᱟ ᱛᱟᱦᱮᱱᱟ, ᱟᱵᱚ ᱵᱚᱱ ᱥᱮᱨᱮᱧᱟ, ᱡᱩᱨᱤᱭᱟᱜ ᱠᱟᱛᱷᱟ ᱚᱸᱰᱮ ᱥᱮᱞᱮᱫ ᱛᱟᱦᱮᱱᱟ᱾ ᱡᱮᱦᱮᱛᱩ ᱵᱟᱹᱡᱟᱹᱞ ᱥᱚᱨᱮᱱ ᱵᱤᱱ ᱵᱟᱯᱞᱟᱣᱟᱱᱤᱡ ᱮ ᱛᱟᱦᱮᱸ ᱠᱟᱱᱟ, ᱚᱱᱟᱛᱮ ᱡᱟᱹᱱᱤᱡ ᱠᱷᱟᱱ ᱩᱱᱤ ᱫᱚ ᱚᱸᱰᱮ ᱫᱚ ᱜᱚᱜᱚᱣᱟᱜ ᱠᱟᱛᱷᱟ ᱚᱞ ᱢᱮᱱᱟᱜᱼᱟ᱾ ᱡᱩᱫᱤ ᱡᱩᱨᱤ ᱛᱟᱦᱮᱱ ᱛᱟᱭ ᱠᱷᱟᱱ, ᱛᱟᱦᱚᱞᱮ ᱠᱷᱟᱱ ᱚᱱᱟ ᱥᱮᱨᱮᱧ ᱨᱮ ᱡᱟᱦᱟᱸᱭ ᱜᱮ ᱱᱚᱣᱟ ᱥᱮᱨᱮᱧ ᱮ ᱚᱞ ᱟᱠᱟᱫ, ᱚᱸᱰᱮ ᱜᱚᱜᱚᱣᱟᱜ ᱵᱚᱫᱚᱞ ᱛᱮ ᱡᱟᱹᱱᱤᱡ ᱠᱷᱟᱱ ᱡᱩᱨᱤᱭᱟᱜ ᱠᱟᱛᱷᱟ ᱦᱚᱸ ᱚᱸᱰᱮ ᱫᱚ ᱥᱮᱞᱮᱫ ᱠᱚᱜᱼᱟ᱾ ᱚᱱᱟ ᱥᱮᱞᱮᱫ ᱵᱟᱹᱱᱩᱜ ᱛᱮ ᱱᱚᱣᱟ ᱫᱚ ᱫᱨᱤᱲᱚ ᱵᱤᱥᱥᱟᱥ ᱥᱮ ᱤᱛᱤᱦᱟᱥ ᱨᱮᱱᱟᱜ ᱡᱟᱦᱟᱸ ᱯᱚᱨᱚᱢᱯᱚᱨᱟ, ᱡᱟᱦᱟᱸ ᱠᱚ ᱧᱮᱞ ᱠᱟᱛᱮ ᱤᱛᱤᱦᱟᱥ ᱯᱨᱚᱢᱟᱱ ᱵᱟᱹᱱᱩᱜᱼᱟ, ᱯᱨᱚᱢᱟᱱ ᱥᱟᱠᱠᱷᱚ ᱞᱮᱠᱟᱛᱮ ᱠᱚ ᱥᱟᱢᱟᱝᱟ, ᱱᱚᱣᱟ ᱢᱤᱫᱴᱮᱱ ᱯᱨᱚᱢᱟᱱ ᱞᱮᱠᱟᱛᱮ ᱤᱧ ᱫᱩᱧ ᱢᱚᱱᱮᱭᱟ ᱡᱮ ᱵᱤᱨ ᱵᱟᱱᱴᱟ ᱵᱟᱹᱡᱟᱹᱞ ᱥᱚᱨᱮᱱ ᱫᱚ ᱵᱤᱱ ᱵᱟᱯᱞᱟᱣᱟᱱᱤᱡ ᱮ ᱛᱟᱦᱮᱸ ᱠᱟᱱᱟ᱾ 28ᱥᱮ ᱢᱮ 1827, ᱥᱤᱫᱩ ᱠᱟᱹᱱᱩ ᱱᱩᱠᱩ ᱫᱚ ᱯᱨᱟᱭ ᱥᱚᱢᱚᱵᱚᱭᱚᱥᱤ ᱞᱮᱠᱟ, 5-7 ᱵᱚᱪᱷᱚᱨ ᱨᱮᱱ ᱦᱟᱱᱛᱮ ᱱᱟᱛᱮ ᱠᱟᱱᱟ ᱠᱚ᱾ ᱟᱹᱰᱤ ᱰᱟᱨᱢᱚᱴ ᱠᱚᱲᱟᱭ ᱛᱟᱦᱮᱸ ᱠᱟᱱᱟ᱾ ᱥᱤᱫᱩ ᱠᱟᱹᱱᱩ ᱛᱤᱠᱤᱱᱟᱜ ᱡᱟᱦᱟᱸ ᱦᱩᱞ, ᱡᱟᱦᱟᱸ ᱵᱟᱹᱭᱥᱤ ᱠᱚᱠᱚ ᱫᱚᱦᱚ ᱞᱮᱫᱟ 30ᱥᱮ ᱡᱩᱱ ᱞᱟᱦᱟ ᱠᱷᱚᱱ ᱦᱚᱸ ᱟᱨᱦᱚᱸ ᱟᱭᱢᱟ ᱵᱟᱹᱭᱥᱤ ᱠᱚ ᱛᱮᱭᱟᱨ ᱞᱮᱫᱟ᱾ ᱚᱱᱟ ᱵᱟᱹᱭᱥᱤ ᱠᱚᱨᱮ ᱥᱮᱞᱮᱫ ᱮ ᱛᱟᱦᱮᱸ ᱠᱟᱱᱟ᱾ ᱥᱮᱞᱮᱫ ᱮ ᱛᱟᱦᱮᱸ ᱠᱟᱱ ᱛᱮᱜᱮ ᱟᱨ ᱩᱱᱠᱩᱣᱟᱜ ᱠᱟᱛᱷᱟ ᱟᱸᱡᱚᱢ ᱛᱮᱜᱮ ᱱᱩᱭ ᱫᱚ ᱢᱟᱱᱮ ᱫᱤᱥᱚᱢ ᱞᱟᱹᱲᱦᱟᱹᱭ ᱨᱮᱱᱟᱜ ᱤᱱᱥᱯᱤᱨᱮᱥᱚᱱ, ᱢᱟᱱᱮ ᱡᱟᱦᱟᱸ ᱫᱚ ᱢᱮᱱᱚᱜᱼᱟ ᱡᱮ ᱚᱱᱟ ᱩᱫᱽᱜᱟᱹᱣ ᱚᱸᱰᱮ ᱠᱷᱚᱱ ᱜᱮ ᱩᱱᱤ ᱫᱚᱭ ᱧᱟᱢ ᱞᱮᱫᱟ᱾ ᱛᱟᱨᱯᱚᱨᱮ ᱡᱚᱠᱷᱚᱱ ᱟᱭᱟᱜ ᱜᱟᱛᱟᱠ ᱨᱮᱱ ᱦᱚᱲ ᱠᱚᱣᱟᱜ ᱤᱝᱨᱮᱡᱽ ᱠᱚ ᱡᱮᱨᱚᱠᱚᱢ ᱱᱟᱦᱟᱪᱟᱨ ᱠᱚ ᱫᱷᱩᱨᱟᱹᱣ ᱞᱮᱱᱟ᱾ ᱚᱱᱟ ᱠᱚᱛᱮ ᱦᱚᱸ ᱱᱩᱭ ᱫᱚ ᱟᱨᱦᱚᱸ ᱡᱟᱹᱥᱛᱤ ᱢᱟᱭᱟᱝ ᱫᱚ ᱞᱚᱞᱚ ᱞᱮᱱ ᱛᱟᱭᱟ᱾ ᱟᱫᱚ ᱪᱮᱫ ᱯᱷᱮᱨ ᱠᱟᱹᱴᱤ ᱛᱮ ᱪᱚᱝ ᱱᱩᱠᱩ ᱵᱟᱹᱡᱟᱹᱞ ᱥᱚᱨᱮᱱ ᱛᱮᱠᱚ ᱪᱩᱨᱯᱩᱨ ᱥᱚᱨᱮᱱ ᱫᱚ ᱨᱤᱱ ᱮ ᱦᱟᱛᱟᱣ ᱞᱮᱫᱟ ᱱᱩᱭ ᱥᱟᱨᱟᱣᱱᱤ ᱵᱟᱡᱟᱨ ᱨᱮᱱ, ᱥᱟᱨᱟᱣᱱᱤ ᱵᱟᱡᱟᱨ ᱥᱩᱨ ᱱᱤᱯᱟᱹᱱᱤᱭᱟᱹ ᱵᱚᱞᱮ ᱢᱤᱫᱴᱮᱱ ᱡᱟᱭᱜᱟ, ᱚᱱᱟ ᱱᱤᱯᱟᱹᱱᱤᱭᱟᱹ ᱨᱮᱱ ᱨᱩᱯᱩ ᱥᱤᱝ ᱛᱟᱢᱵᱩᱞᱤ ᱴᱷᱮᱱ᱾ ᱟᱫᱚ ᱱᱟᱜᱟᱢ ᱨᱮ ᱟᱵᱚ ᱢᱟᱵᱚᱱ ᱵᱟᱰᱟᱭ ᱜᱮ ᱡᱮ ᱱᱩᱠᱩ ᱦᱟᱨᱢᱟᱫᱤᱭᱟᱹ, ᱠᱟᱴᱡᱤᱵᱟᱹ ᱢᱚᱦᱟᱡᱚᱱ ᱠᱚᱫᱚ ᱢᱤᱫ ᱫᱚᱢ ᱡᱟᱦᱟᱸ ᱞᱮᱠᱟᱛᱮ ᱨᱤᱱ ᱮ ᱮᱢᱟᱢ ᱠᱷᱟᱱ, ᱟᱫᱚ ᱥᱟᱨᱟ ᱡᱤᱵᱚᱱ ᱟᱢ ᱫᱚ ᱚᱸᱰᱮᱭ ᱛᱚᱞ ᱫᱚᱦᱚ ᱠᱮᱫ ᱢᱮᱭᱟ, ᱜᱩᱛᱤ ᱠᱟᱹᱲᱢᱤ ᱞᱮᱠᱟ ᱟᱫᱚᱭ ᱫᱚᱦᱚ ᱢᱮᱭᱟ᱾ ᱨᱤᱱ ᱜᱮ ᱵᱟᱝ ᱥᱳᱫᱷᱚᱜᱼᱟ᱾ ᱟᱫᱚ ᱚᱱᱠᱟ ᱚᱱᱠᱟᱛᱮ ᱱᱩᱠᱩ ᱫᱚ ᱵᱚᱪᱷᱚᱨᱮᱨ ᱯᱚᱨ ᱵᱚᱪᱷᱚᱨ ᱚᱱᱠᱟ ᱰᱟᱹᱝ ᱰᱟᱹᱝ ᱦᱩᱲᱩ ᱠᱚ ᱥᱚᱝ ᱟᱠᱚ ᱨᱮᱦᱚᱸ, ᱟᱫᱚ ᱚᱱᱮ ᱡᱮ 20, 1 ᱠᱷᱚᱱ 20, 1, 2, 3, 4, 5, 6, 19, 20, ᱟᱵᱚ ᱥᱟᱱᱛᱟᱲ ᱫᱚ ᱚᱞᱚᱜ ᱯᱟᱲᱦᱟᱜ ᱩᱱ ᱡᱚᱠᱷᱚᱱ ᱫᱚ ᱵᱟᱠᱚ ᱵᱟᱰᱟᱭ ᱠᱟᱱ ᱛᱟᱦᱮᱱ ᱛᱮ, 20 ᱥᱚᱝᱠᱷᱟ ᱫᱚ ᱢᱤᱫᱴᱟᱝ ᱩᱱᱠᱩᱣᱟᱜ ᱵᱟᱰᱟᱭ ᱛᱟᱦᱮᱸ ᱠᱟᱱᱟ᱾ 20 ᱢᱟᱱᱮ ᱢᱚᱱ, ᱟᱨ ᱚᱱᱟ 20 ᱦᱩᱭ ᱞᱮᱱᱠᱷᱟᱱ ᱜᱮ ᱱᱩᱱᱟᱹᱜ ᱜᱟᱱ ᱩᱱᱠᱩᱣᱟᱜ ᱟᱱᱫᱟᱡᱽ ᱛᱟᱦᱮᱱᱟ ᱡᱮ ᱱᱩᱱᱟᱹᱜ ᱜᱟᱱ ᱨᱤᱱ ᱥᱳᱫᱷ᱾ ᱠᱤᱱᱛᱩ ᱱᱩᱠᱩ ᱦᱟᱨᱢᱟᱫᱤᱭᱟᱹ ᱠᱟᱴᱡᱤᱵᱟᱹ ᱱᱩᱠᱩ ᱢᱚᱦᱟᱡᱚᱱ ᱠᱚᱫᱚ ᱟᱫᱚ ᱚᱱᱟ ᱯᱷᱮᱨ ᱠᱟᱹᱴᱤ ᱠᱟᱛᱮ 20 ᱦᱟᱹᱵᱤᱡ ᱫᱚ ᱠᱤᱪᱷᱩᱛᱮᱭ ᱵᱟᱝ ᱠᱚ ᱥᱮᱴᱮᱨᱚᱜ ᱠᱟᱱ ᱛᱟᱦᱮᱱᱟ᱾ 1 ᱠᱷᱚᱱ 17, ᱵᱟᱥ, ᱟᱵᱟᱨ 17 ᱠᱷᱚᱱ ᱦᱟᱱᱛᱮ ᱞᱟᱛᱟᱨ ᱥᱮᱫ ᱜᱮ 1, 2, 3, 4, ᱮᱨᱚᱠᱚᱢ ᱠᱚᱨᱮ 20 ᱫᱚ ᱠᱤᱪᱷᱩᱛᱮ ᱵᱟᱠᱚ ᱞᱟᱹᱭᱮᱫ ᱛᱟᱦᱮᱱᱟ᱾ ᱚᱱᱟᱛᱮ ᱱᱤᱛ ᱦᱚᱸ ᱟᱵᱚᱣᱟᱜ ᱱᱟᱜᱟᱢ ᱨᱮ ᱱᱟᱜᱟᱢᱤᱭᱟᱹ ᱠᱚᱠᱚ ᱚᱞ ᱟᱠᱟᱫᱟ ᱡᱮ ᱮᱠᱵᱟᱨ 20 ᱵᱚᱞᱵᱚ᱾ ᱮᱠᱵᱟᱨ 20 ᱡᱩᱫᱤ ᱢᱮᱱ ᱞᱮᱠᱷᱟᱱ ᱜᱮ ᱱᱩᱠᱩᱣᱟᱜ ᱢᱚᱱᱮ ᱨᱮ ᱢᱤᱫᱴᱮᱱ ᱛᱨᱤᱯᱛᱤ ᱛᱟᱦᱮᱱ ᱠᱟᱱ ᱛᱟᱠᱚ ᱛᱟᱦᱮᱱᱟ ᱡᱮ ᱱᱩᱱᱟᱹᱜ ᱤᱧ ᱥᱳᱫᱷ ᱞᱮᱠᱷᱟᱱ ᱜᱮ ᱤᱧᱟᱹᱜ ᱨᱤᱱ ᱫᱚ ᱥᱳᱫᱷ ᱮᱱᱟ, ᱠᱤᱱᱛᱩ ᱠᱤᱪᱷᱩᱛᱮ ᱡᱟᱭᱜᱟ ᱨᱮ ᱱᱩᱠᱩ ᱫᱚ ᱵᱟᱝ ᱠᱚ ᱥᱮᱴᱮᱨᱚᱜ ᱠᱟᱱ ᱛᱟᱦᱮᱸᱱᱟ᱾ ᱛᱚ ᱱᱚᱝᱠᱟ ᱱᱚᱝᱠᱟ ᱛᱮ ᱡᱚᱠᱷᱚᱱ ᱫᱤᱱᱮᱨ ᱯᱚᱨ ᱫᱤᱱ, ᱵᱚᱪᱷᱚᱨᱮᱨ ᱯᱚᱨ ᱵᱚᱪᱷᱚᱨ ᱱᱩᱠᱩ ᱟᱠᱚ ᱪᱮᱛᱟᱱ ᱨᱮ ᱱᱟᱦᱟᱪᱟᱨ ᱠᱚ ᱞᱟᱜᱟᱣᱮᱫ ᱛᱟᱦᱮᱱᱟ, ᱛᱚ ᱚᱱᱠᱟᱜᱮ ᱱᱩᱭ ᱵᱟᱹᱡᱟᱹᱞ ᱥᱚᱨᱮᱱ ᱢᱤᱫ ᱫᱚᱭ ᱢᱚᱱᱮ ᱠᱮᱫᱟ ᱡᱮ ᱟᱞᱮ ᱢᱟ ᱮᱢᱱᱤ ᱛᱮ ᱥᱟᱨᱟ ᱵᱚᱪᱷᱚᱨ ᱨᱮᱱᱟᱜ ᱡᱟᱦᱟᱸ ᱞᱮ ᱟᱨᱡᱟᱣ ᱮᱫᱟ, ᱦᱩᱲᱩ ᱪᱟᱣᱞᱮ, ᱱᱟᱱᱟ ᱦᱩᱱᱟᱹᱨ ᱡᱤᱱᱤᱥ ᱠᱚ, ᱡᱚᱛᱚ ᱜᱮᱛᱚ ᱠᱚ ᱤᱫᱤ ᱪᱟᱵᱟᱭᱮᱫᱟ᱾ ᱟᱞᱮ ᱛᱚ ᱨᱮᱸᱜᱮᱡ ᱛᱮᱜᱮ ᱞᱮ ᱛᱟᱦᱮᱱ ᱠᱟᱱᱟ ᱥᱟᱨᱟ ᱵᱚᱪᱷᱚᱨ, ᱩᱱᱠᱩᱣᱟᱜ ᱡᱟᱸᱜᱟ ᱞᱟᱛᱟᱨ ᱨᱮᱜᱮ ᱞᱮ ᱛᱟᱦᱮᱱ ᱠᱟᱱᱟ᱾ ᱛᱟᱦᱞᱮ ᱱᱩᱭ ᱫᱚ ᱛᱟᱦᱞᱮ ᱱᱚᱣᱟ ᱫᱷᱩᱲᱤ ᱫᱷᱟᱹᱨᱛᱤ ᱠᱷᱚᱱ ᱫᱚ ᱥᱟᱦᱟᱭᱮ ᱦᱩᱭᱩᱜᱼᱟ᱾ ᱟᱫᱚ ᱚᱱᱠᱟ ᱥᱩᱡᱳᱜᱽ ᱦᱮᱡ ᱮᱱᱟ᱾ ᱪᱮᱫ ᱞᱮᱠᱟ ᱥᱩᱡᱳᱜᱽ? ᱡᱮ ᱱᱩᱭ ᱫᱚ ᱚᱱᱟ ᱠᱚ ᱫᱩᱠ ᱡᱟᱞᱟᱛᱮ ᱱᱚᱣᱟ ᱛᱤᱨᱭᱳ ᱵᱟᱱᱟᱢ ᱟᱛᱮ ᱢᱚᱱᱮ ᱢᱟᱹᱦᱤᱨ ᱜᱟᱹᱭ ᱜᱩᱯᱤ ᱜᱩᱯᱤ ᱛᱮ, ᱦᱚᱲ ᱠᱚᱨᱮᱱ ᱦᱚᱸ ᱜᱟᱹᱭ ᱜᱩᱯᱤ ᱠᱚᱣᱟ, ᱜᱩᱯᱤ ᱜᱩᱯᱤ ᱛᱮ ᱴᱟᱺᱰᱤ ᱨᱮ ᱩᱱᱤ ᱫᱚ ᱛᱤᱨᱭᱳᱭ ᱚᱨᱚᱝᱟ᱾ ᱟᱫᱚ ᱛᱤᱨᱭᱳ ᱚᱨᱚᱝ ᱚᱨᱚᱝ ᱛᱮ ᱩᱱᱤ ᱫᱚ ᱟᱹᱰᱤ ᱢᱟᱨᱟᱝ ᱨᱩᱥᱤᱠᱟᱭ ᱛᱮᱭᱟᱨ ᱮᱱᱟ, ᱟᱹᱰᱤ ᱢᱟᱨᱟᱝ ᱵᱷᱩᱥᱠᱟᱹᱨᱤᱭ ᱛᱮᱭᱟᱨ ᱮᱱᱟ, ᱛᱤᱨᱭᱳ ᱨᱩᱥᱤᱠᱟ ᱞᱮᱠᱟ᱾ ᱟᱫᱚ ᱢᱤᱫ ᱫᱤᱱ ᱚᱱᱠᱟ ᱟᱫᱚ, ᱦᱮᱸ, ᱤᱱᱟᱹᱜ ᱛᱮ ᱟᱡ ᱵᱟᱵᱟ, ᱵᱟᱹᱡᱟᱹᱞ ᱥᱚᱨᱮᱱ ᱨᱮᱱ ᱟᱡ ᱵᱟᱵᱟ ᱪᱩᱢᱯᱩ ᱥᱚᱨᱮᱱ ᱫᱚᱭ ᱵᱟᱹᱜᱤᱭᱟᱫ ᱠᱚᱣᱟ᱾ ᱩᱱᱤ ᱫᱚ ᱦᱟᱱᱟ ᱫᱤᱥᱚᱢ ᱛᱮ ᱞᱟᱦᱟᱭᱮᱱᱟ, ᱢᱟᱜᱟᱲ ᱜᱩᱯᱤ ᱪᱟᱞᱟᱣ ᱮᱱᱟ᱾ ᱟᱫᱚ ᱥᱟᱱᱟᱢᱟᱜ ᱚᱱᱟ ᱨᱤᱱ, ᱚᱱᱟ ᱫᱚ ᱵᱟᱹᱡᱟᱹᱞ ᱪᱮᱛᱟᱱ ᱨᱮᱜᱮ, ᱵᱟᱹᱡᱟᱹᱞᱟᱜ ᱛᱟᱨᱮᱱ ᱨᱮᱜᱮ ᱞᱟᱫᱮ᱾ ᱟᱫᱚ ᱫᱤᱱ ᱦᱤᱞᱳᱜ ᱚᱱᱠᱟ ᱜᱮ ᱦᱤᱡᱩᱜᱼᱟ, "ᱵᱟᱹᱡᱟᱹᱞ, ᱫᱮᱱ ᱭᱟ, ᱤᱧᱟᱹᱜ ᱨᱤᱱ ᱫᱚ ᱥᱳᱫᱷ ᱠᱟᱹᱛᱤᱧ ᱢᱮ᱾" ᱟᱫᱚ ᱩᱱ ᱡᱚᱠᱷᱚᱱᱮ ᱢᱮᱛᱟᱭ ᱠᱟᱱᱟ, "ᱦᱮᱸ, ᱛᱟᱦᱞᱮ ᱥᱳᱫᱷ ᱠᱟᱛᱟᱢᱟᱹᱧ, ᱦᱩᱲᱩ ᱪᱟᱣᱞᱮ ᱢᱟ ᱡᱚᱛᱚᱢ ᱦᱟᱛᱟᱣ ᱪᱟᱵᱟ ᱠᱮᱫ, ᱟᱫᱚ ᱵᱟᱹᱱᱩᱜ ᱛᱤᱧᱟᱹ ᱪᱮᱫ ᱦᱚᱸ, ᱛᱟᱦᱞᱮ ᱤᱧ ᱫᱚ ᱢᱤᱫ ᱡᱚᱲᱟ ᱜᱟᱹᱭ ᱤᱧ ᱮᱢᱟᱢᱟ᱾" ᱟᱫᱚ ᱱᱩᱭ ᱫᱚ ᱟᱹᱰᱤ ᱨᱟᱹᱥᱠᱟᱹᱭᱮᱱᱟ᱾ ᱛᱟᱦᱞᱮ ᱱᱚᱣᱟ ᱫᱚ ᱩᱯᱨᱤ ᱯᱟᱣᱱᱟ, ᱟᱵᱚ ᱱᱩᱠᱩᱣᱟᱜ ᱫᱚ ᱛᱟᱦᱮᱸ ᱠᱟᱱᱟ ᱚᱱᱠᱟᱜᱮ ᱢᱟᱱᱚᱥᱤᱠᱚᱛᱟ, ᱡᱮ ᱚᱨᱤᱡᱤᱱᱟᱞ ᱡᱟᱦᱟᱸ ᱧᱟᱢᱚᱜᱼᱟ, ᱚᱱᱟ ᱠᱷᱚᱱ ᱫᱚ ᱩᱯᱨᱤ ᱯᱟᱣᱱᱟ ᱨᱮᱜᱮ ᱱᱩᱠᱩᱣᱟᱜ ᱫᱚ ᱟᱹᱰᱤ ᱨᱟᱹᱥᱠᱟᱹ ᱛᱟᱦᱮᱸ ᱠᱟᱱᱟ᱾ ᱟᱫᱚᱭ ᱢᱮᱱᱫᱟ, "ᱴᱷᱤᱠ ᱜᱮᱭᱟ ᱛᱟᱦᱞᱮ, ᱩᱢᱩᱠ ᱫᱤᱱ ᱦᱤᱡᱩᱜ ᱢᱮ, ᱮᱱᱦᱤᱞᱳᱜ ᱜᱤᱧ ᱮᱢᱟᱢᱟ᱾" ᱟᱫᱚ ᱫᱤᱱ ᱠᱤᱱ ᱱᱮᱰᱟ ᱠᱮᱫᱟ᱾ ᱫᱤᱱ ᱠᱤᱱ ᱱᱮᱰᱟ ᱠᱮᱫ ᱠᱷᱟᱱ, ᱵᱟᱹᱡᱟᱹᱞ ᱫᱚ ᱚᱱᱟ ᱵᱟᱹᱭᱦᱟᱹᱲ ᱥᱮᱫ ᱜᱟᱹᱭᱮ ᱤᱫᱤ ᱟᱠᱟᱫ ᱠᱚᱣᱟ᱾ ᱟᱨ ᱚᱱᱟ ᱞᱟᱦᱟ ᱨᱮᱜᱮ ᱚᱱᱟ ᱵᱟᱹᱫᱽ ᱵᱟᱹᱭᱦᱟᱹᱲ ᱟᱲᱮ ᱠᱚᱨᱮ ᱚᱠᱟ ᱴᱷᱮᱱ ᱚᱱᱟ ᱵᱷᱟᱸᱜᱟᱴ ᱨᱮ ᱪᱚᱝ ᱞᱟᱦᱟ ᱠᱷᱚᱱ ᱜᱮ ᱢᱤᱫᱴᱟᱝ ᱞᱟᱥᱮᱨ ᱛᱟᱲᱣᱟᱨᱤ ᱩᱱᱤ ᱫᱚᱭ ᱩᱠᱩ ᱫᱚᱦᱚ ᱟᱠᱟᱫᱟ᱾ ᱟᱫᱚ ᱱᱮᱰᱟᱣᱟᱠᱟᱱ ᱫᱤᱱ ᱨᱮ ᱱᱩᱭ ᱨᱩᱯᱩ ᱥᱤᱝ ᱛᱟᱢᱵᱩᱞᱤ ᱫᱚ ᱪᱟᱞᱟᱣ ᱮᱱᱟᱭ᱾ ᱟᱫᱚᱭ ᱢᱮᱛᱟᱭ ᱠᱟᱱᱟ, "ᱪᱚᱞᱚᱭᱟ, ᱛᱟᱦᱞᱮ ᱚᱠᱚᱭᱴᱟᱜ ᱜᱟᱹᱭᱮᱢ ᱤᱢᱟᱹᱧ ᱠᱟᱱᱟ?" ᱟᱫᱚᱭ ᱢᱮᱛᱟᱭ ᱠᱟᱱᱟ, "ᱦᱟᱹᱱᱤ ᱦᱟᱱᱛᱮ ᱥᱟᱺᱜᱤᱧ ᱧᱚᱜ ᱨᱮ᱾" ᱟᱫᱚ ᱵᱟᱹᱡᱟᱹᱞ ᱦᱚᱸ ᱢᱤᱫᱴᱮᱱ ᱮ ᱯᱚᱨᱤᱠᱚᱞᱯᱚᱱᱟ ᱟᱠᱟᱫᱟ, ᱱᱩᱭ ᱫᱚ ᱱᱚᱝᱠᱟ ᱠᱟᱛᱮ ᱚᱱᱛᱮᱧ ᱤᱫᱤᱭᱮᱭᱟ ᱟᱨ ᱤᱧ ᱦᱮᱞᱮᱡᱮᱭᱟ᱾ ᱟᱫᱚᱭ ᱩᱫᱩᱜ ᱟᱭ ᱠᱟᱱᱟ, ᱦᱟᱹᱱᱤ ᱦᱟᱹᱱᱤᱴᱟᱜ, ᱦᱟᱹᱱᱤ ᱦᱟᱹᱱᱤᱴᱟᱜ᱾ ᱟᱫᱚ ᱡᱚᱠᱷᱚᱱ ᱚᱱᱟ ᱵᱷᱟᱸᱜᱟᱴ ᱟᱲᱮ ᱥᱩᱨ ᱨᱮ ᱡᱟᱦᱟᱸ ᱨᱮ ᱚᱱᱟ ᱛᱟᱲᱣᱟᱨᱤ ᱩᱠᱩ ᱫᱚᱦᱚ ᱟᱠᱟᱫ, ᱚᱸᱰᱮ ᱠᱤᱱ ᱥᱮᱴᱮᱨᱮᱱ ᱠᱷᱟᱱ, ᱩᱱᱤ ᱨᱩᱯᱩ ᱥᱤᱝ ᱛᱟᱢᱵᱩᱞᱤ ᱫᱚ ᱞᱟᱦᱟ ᱞᱟᱦᱟᱛᱮᱭ ᱛᱟᱲᱟᱢ ᱮᱫᱟ, ᱱᱩᱭ ᱫᱚ ᱛᱟᱭᱚᱢ ᱛᱟᱭᱚᱢ ᱛᱮ᱾ ᱚᱸᱰᱮ ᱠᱷᱚᱱ ᱛᱟᱲᱣᱟᱲᱤ ᱩᱰᱩᱠ ᱠᱟᱛᱮ ᱟᱫᱚ ᱱᱩᱭ ᱫᱚ ᱛᱟᱭᱚᱢ ᱥᱮᱫ ᱠᱷᱚᱱᱮ ᱦᱮᱞᱮᱡ ᱠᱮᱫᱮᱭᱟ᱾ ᱦᱮᱞᱮᱡ ᱠᱮᱫᱮᱭᱟᱭ᱾ ᱚᱱᱟ ᱛᱟᱲᱣᱟᱲᱤ ᱮᱢᱚᱱ ᱫᱷᱟᱨᱟᱞᱳ ᱛᱟᱦᱮᱸ ᱠᱟᱱ ᱛᱟᱭᱟ, ᱨᱩᱥᱤᱠᱟ ᱦᱚᱲ ᱟᱨ ᱯᱚᱨᱤᱠᱚᱞᱯᱚᱱᱟ ᱠᱟᱛᱮ ᱡᱚᱠᱷᱚᱱ ᱢᱮᱱᱟᱭᱟ, ᱟᱹᱰᱤ ᱞᱟᱥᱮᱨ ᱜᱮᱭ ᱫᱚᱦᱚ ᱞᱮᱫᱟ, ᱢᱤᱫ ᱢᱟᱜ ᱨᱮᱜᱮ ᱮᱠᱫᱚᱢ ᱵᱚᱦᱚᱜ ᱫᱚᱭ ᱡᱩᱫᱟᱹ ᱠᱮᱫ ᱛᱟᱭᱟ ᱦᱚᱲᱢᱚ ᱠᱷᱚᱱ᱾ ᱟᱨ ᱨᱟᱹᱥᱠᱟᱹ ᱛᱮ ᱩᱱᱤ ᱫᱚᱭ ᱢᱮᱱ ᱠᱮᱫᱟ, "ᱛᱤᱦᱤᱧ ᱫᱚ ᱨᱩᱯᱩ ᱥᱤᱝ ᱛᱟᱢᱵᱩᱞᱤ, ᱟᱢᱟᱜ ᱫᱚ ᱥᱟᱱᱟᱢ ᱨᱤᱱ ᱤᱧ ᱦᱟᱞᱟ ᱠᱮᱫ ᱛᱟᱢᱟ᱾" ᱟᱫᱚ ᱚᱸᱰᱮ ᱠᱷᱚᱱ ᱠᱤᱠᱤᱭᱟᱹᱣ ᱟᱛᱮ ᱩᱱᱤ ᱚᱱᱟ ᱧᱮᱞᱛᱮ ᱥᱟᱫᱚᱢ ᱫᱚᱭ ᱨᱩᱣᱟᱹᱲᱮᱱ ᱛᱟᱭᱟ ᱟᱭᱟᱜ ᱚᱲᱟᱜ ᱛᱮ᱾ ᱟᱨ ᱟᱡ ᱫᱚ ᱚᱱᱟ ᱨᱤᱱ ᱦᱟᱞᱟᱭᱮᱱ ᱛᱤᱧᱟᱹ, ᱨᱤᱱ ᱦᱟᱞᱟᱭᱮᱱ ᱛᱤᱧᱟᱹ, ᱨᱩᱯᱩ ᱥᱤᱝ, ᱨᱤᱱ ᱤᱧ ᱦᱟᱞᱟ ᱠᱮᱫ ᱛᱟᱢᱟ᱾ ᱨᱩᱯᱩ ᱥᱤᱝ ᱟᱜ ᱵᱚᱦᱚᱜ, ᱚᱱᱟ ᱵᱚᱦᱚᱜ ᱩᱵ ᱨᱮ ᱴᱮᱭᱚᱝ ᱠᱟᱛᱮ ᱥᱩᱨ ᱨᱮᱜᱮ ᱢᱮᱱᱟᱜᱼᱟ ᱥᱟᱶᱞᱟ ᱰᱩᱝᱨᱤ᱾ ᱚᱱᱟ ᱥᱟᱢᱞᱟ ᱰᱩᱝᱨᱤ ᱪᱚᱴ ᱨᱮ ᱫᱮᱡ ᱠᱟᱛᱮ ᱢᱤᱫᱴᱟᱝ ᱢᱟᱨᱟᱝ ᱫᱷᱤᱨᱤ ᱪᱟᱹᱴᱟᱹᱱᱤ ᱩᱴᱠᱟᱹᱣ ᱠᱟᱛᱮ ᱚᱱᱟ ᱞᱟᱛᱟᱨ ᱨᱮ ᱩᱱᱤ ᱨᱩᱯᱩ ᱥᱤᱝ ᱛᱟᱢᱵᱩᱞᱤᱭᱟᱜ ᱵᱚᱦᱚᱜ ᱫᱚᱭ ᱛᱚᱯᱟ ᱠᱟᱫ ᱛᱟᱭᱟ᱾ ᱥᱟᱫᱚᱢ ᱡᱚᱠᱷᱚᱱ ᱟᱭᱟᱜ ᱚᱲᱟᱜ ᱛᱮᱭ ᱨᱩᱣᱟᱹᱲ ᱮᱱᱟ, ᱨᱩᱯᱩ ᱥᱤᱝ ᱛᱟᱢᱵᱩᱞᱤᱭᱟᱜ ᱚᱲᱟᱜ ᱛᱮᱭ ᱨᱩᱣᱟᱹᱲ ᱮᱱᱟ, ᱨᱩᱯᱩ ᱥᱤᱝ ᱵᱟᱫ ᱠᱟᱛᱮ, ᱟᱫᱚ ᱩᱱᱜᱮ ᱩᱱᱠᱩ ᱫᱚᱠᱚ ᱵᱩᱡᱷᱟᱹᱣ ᱠᱮᱫᱟ ᱱᱤᱥᱪᱚᱭ ᱡᱟᱦᱟᱱᱟᱜ ᱜᱷᱚᱴᱚᱱᱟ ᱜᱷᱚᱴᱟᱣ ᱟᱠᱟᱱᱟ᱾ ᱟᱫᱚ ᱱᱚᱣᱟ ᱜᱷᱚᱴᱚᱱᱟ ᱫᱚ ᱟᱫᱚ ᱮᱱᱛᱮᱫ ᱩᱠᱩ ᱛᱟᱦᱮᱱᱟ? ᱨᱩᱯᱩ ᱥᱤᱝ ᱛᱟᱢᱵᱩᱞᱤ ᱜᱚᱡ ᱫᱚ, ᱦᱮᱞᱮᱡ ᱫᱚ ᱜᱚᱴᱟ ᱯᱟᱥᱱᱟᱣ ᱮᱱᱟ, ᱤᱝᱨᱮᱡᱽ ᱢᱚᱦᱚᱞ ᱨᱮᱦᱚᱸ ᱜᱚᱴᱟ ᱟᱸᱫᱳᱲ ᱮᱱᱟ᱾ ᱟᱨ ᱱᱩᱠᱩ ᱤᱝᱨᱮᱡᱽ ᱠᱚᱢᱟ ᱮᱱᱛᱮᱫ ᱱᱚᱝᱠᱟᱱ ᱢᱚᱦᱟᱡᱚᱱ ᱠᱚᱣᱟᱜ ᱤᱭᱟᱹ ᱨᱮᱜᱮ ᱠᱚ ᱛᱟᱦᱮᱱ ᱠᱟᱱ ᱛᱟᱦᱮᱱᱟ, ᱱᱩᱠᱩᱣᱟᱜ ᱠᱚᱵᱚᱞ ᱨᱮᱜᱮ ᱠᱚ ᱛᱟᱦᱮᱱ ᱠᱟᱱ ᱛᱟᱦᱮᱱᱟ᱾ ᱳᱭ ᱜᱷᱩᱥ ᱯᱷᱩᱥ ᱮᱢ ᱠᱟᱛᱮ ᱱᱩᱠᱩᱣᱟᱜ ᱨᱮᱜᱮ ᱠᱚ ᱡᱚᱢ ᱧᱩᱭ ᱛᱟᱦᱮᱱᱟ᱾ ᱮᱨᱚᱠᱚᱢ ᱠᱟᱛᱮ ᱟᱫᱚ ᱜᱚᱴᱟ ᱟᱸᱫᱳᱲ ᱮᱱᱟ, ᱵᱟᱝᱢᱟ ᱵᱟᱹᱡᱟᱹᱞ ᱥᱚᱨᱮᱱ ᱱᱚᱝᱠᱟᱭ ᱠᱟᱹᱢᱤ ᱠᱟᱫᱟ, ᱱᱩᱭ ᱫᱚ ᱥᱟᱵᱮ ᱦᱩᱭᱩᱜᱼᱟ᱾ ᱟᱫᱚ ᱵᱟᱹᱡᱟᱹᱞ ᱥᱚᱨᱮᱱ ᱚᱠᱟ ᱨᱮᱠᱚ ᱧᱟᱢᱮᱭᱟ? ᱩᱱᱟᱹᱜ ᱵᱤᱨ ᱜᱟᱡᱟᱲ, ᱚᱱᱟ ᱵᱩᱨᱩ, ᱥᱟᱶᱞᱟ ᱰᱩᱝᱨᱤ, ᱡᱟᱦᱟᱸ ᱫᱚ ᱛᱟᱭᱚᱢ ᱛᱮ ᱵᱟᱹᱡᱟᱹᱞ ᱵᱩᱨᱩ ᱢᱮᱱᱛᱮ ᱛᱮᱭᱟᱨᱮᱱᱟ᱾ ᱚᱱᱟ ᱵᱟᱹᱡᱟᱹᱞ ᱵᱩᱨᱩ ᱨᱮᱱᱟᱜ ᱪᱤᱛᱟᱹᱨ, ᱮᱠᱫᱚᱢ ᱚᱨᱤᱡᱤᱱᱟᱞ ᱪᱤᱛᱟᱹᱨ, ᱡᱟᱦᱟᱸ ᱵᱤᱨ ᱵᱟᱱᱴᱟ ᱵᱟᱹᱡᱟᱹᱞ ᱥᱚᱨᱮᱱᱟᱜ ᱯᱳᱭᱞᱳ ᱦᱟᱹᱴᱤᱧ ᱵᱳᱭ ᱪᱷᱟᱯᱟᱣ ᱟᱠᱟᱱᱟ, ᱚᱸᱰᱮ ᱢᱮᱱᱟᱜᱼᱟ᱾ ᱱᱟᱥᱮᱱᱟᱜ ᱤᱧ ᱩᱫᱩᱜ ᱟᱵᱚᱱ ᱠᱟᱱᱟ, ᱡᱩᱫᱤ ᱵᱚᱱ ᱧᱮᱞ ᱧᱟᱢ ᱠᱷᱟᱱ᱾ ᱱᱚᱜᱼᱚᱭ ᱱᱚᱣᱟ ᱫᱚ ᱚᱨᱤᱡᱤᱱᱟᱞ ᱵᱤᱨ ᱵᱟᱱᱴᱟ ᱵᱟᱹᱡᱟᱹᱞ ᱵᱩᱨᱩ, ᱡᱟᱦᱟᱸ ᱫᱚ ᱞᱟᱦᱟᱛᱮ ᱥᱟᱶᱞᱟ ᱰᱩᱝᱨᱤ ᱠᱚ ᱢᱮᱛᱟᱜ ᱠᱟᱱ ᱛᱟᱦᱮᱱᱟ᱾ ᱚᱱᱟ ᱛᱟᱭᱚᱢ ᱫᱚ ᱚᱱᱟ ᱫᱚ ᱵᱟᱹᱡᱟᱹᱞ ᱰᱩᱝᱨᱤ ᱢᱮᱱᱛᱮ ᱪᱷᱟᱹᱴᱭᱟᱹᱨ ᱟᱠᱟᱱᱟ᱾ ᱤᱝᱨᱮᱡᱽ ᱠᱚ ᱱᱩᱠᱩ ᱱᱤᱛᱚᱜ ᱥᱮ ᱜᱮᱜᱮᱨ ᱥᱮᱛᱟ ᱞᱮᱠᱟ, ᱥᱤᱠᱟᱹᱨᱤᱭᱟᱹ ᱜᱮᱜᱮᱨ ᱥᱮᱛᱟ ᱞᱮᱠᱟ ᱠᱚ ᱥᱮᱸᱫᱽᱨᱟᱭᱮᱫᱮ ᱠᱟᱱᱟ, ᱵᱟᱠᱚ ᱧᱟᱢᱮ ᱠᱟᱱᱟ᱾ ᱵᱟᱝ ᱧᱟᱢ ᱨᱮᱭᱟᱜ ᱠᱟᱨᱚᱱ ᱫᱚ ᱦᱩᱭᱩᱜ ᱠᱟᱱᱟ, ᱡᱮᱢᱚᱱ ᱵᱤᱨ ᱜᱟᱡᱟᱲ ᱛᱟᱞᱟᱨᱮ ᱛᱟᱦᱮᱸ ᱠᱟᱱᱟ, ᱛᱮᱢᱱᱤ ᱟᱵᱚ ᱜᱟᱛᱟᱠ ᱨᱮᱱ ᱦᱚᱲᱟᱜ ᱥᱟᱯᱳᱨᱴ ᱛᱟᱦᱮᱸ ᱠᱟᱱᱟ᱾ ᱚᱱᱟ ᱚᱱᱟᱛᱮ ᱵᱟᱝ ᱠᱚ ᱥᱟᱵ ᱫᱟᱲᱮᱭᱟᱭ ᱠᱟᱱ ᱛᱟᱦᱮᱸᱫ᱾ ᱟᱫᱚ ᱮᱨᱯᱚᱨᱮ ᱱᱟᱱᱟ ᱨᱚᱠᱚᱢ ᱠᱟᱹᱦᱱᱤ ᱨᱮᱱᱟᱜ ᱯᱷᱮᱝᱲᱟ ᱢᱮᱱᱟᱜᱼᱟ, ᱚᱠᱟᱴᱟᱜ ᱡᱚᱛᱷᱟᱛᱟ, ᱚᱠᱟᱴᱟᱜ ᱵᱟᱝ, ᱚᱱᱟ ᱠᱚᱫᱚ ᱟᱨᱦᱚᱸ ᱛᱩᱱᱠᱷᱤ ᱛᱚᱞᱟᱥ ᱨᱮᱱᱟᱜ ᱵᱮᱯᱟᱨ ᱢᱮᱱᱟᱜᱼᱟ᱾ ᱛᱚᱵᱩ ᱟᱞᱮᱭᱟᱜ ᱧᱮᱞ ᱠᱟᱛᱮᱫ, ᱟᱞᱮᱭᱟᱜ ᱯᱟᱹᱛᱭᱟᱹᱣ ᱞᱮᱠᱟᱛᱮ ᱡᱟᱦᱟᱸ ᱟᱞᱮ ᱞᱮ ᱢᱮᱱ ᱦᱚᱪᱚᱭᱮᱫᱟ, ᱚᱱᱟ ᱫᱚ ᱦᱩᱭᱩᱜ ᱠᱟᱱᱟ ᱡᱮ ᱠᱮᱱᱟᱨᱟᱢ ᱵᱷᱚᱠᱚᱛ, ᱟᱢᱲᱟᱯᱟᱲᱟ ᱨᱮᱱ ᱠᱮᱱᱟᱨᱟᱢ ᱵᱷᱚᱠᱚᱛ, ᱱᱩᱠᱩ ᱱᱩᱠᱩᱣᱟᱜ ᱠᱟᱨᱥᱟᱡᱤ ᱛᱮ ᱢᱤᱫᱴᱟᱝ ᱯᱷᱩᱱᱫᱤ ᱤᱝᱨᱮᱡᱽ ᱠᱚᱠᱚ ᱞᱟᱹᱭᱟᱫ ᱠᱚᱣᱟ ᱡᱮ ᱵᱤᱨ ᱵᱟᱱᱴᱟ ᱵᱟᱹᱡᱟᱹᱞ ᱥᱚᱨᱮᱱ ᱫᱚ ᱟᱹᱰᱤ ᱨᱩᱥᱤᱠᱟ ᱦᱚᱲ ᱠᱟᱱᱟᱭ, ᱟᱹᱰᱤ ᱵᱷᱟᱜᱮ ᱛᱤᱨᱭᱳᱭ ᱚᱨᱚᱝ ᱫᱟᱲᱮᱭᱟᱜᱼᱟ᱾ ᱛᱟᱦᱚᱞᱮ ᱤᱝᱨᱮᱡᱽ ᱠᱚ ᱢᱤᱫᱴᱮᱱ ᱠᱚ ᱯᱚᱨᱤᱠᱚᱞᱯᱚᱱᱟ ᱠᱮᱫᱟ ᱡᱮ ᱢᱤᱫᱴᱮᱱ ᱮᱱᱮᱡ ᱥᱮᱨᱮᱧ ᱟᱠᱷᱲᱟ ᱛᱟᱦᱚᱞᱮ ᱱᱚᱣᱟ ᱠᱟᱞᱦᱟᱡᱳᱲ ᱟᱹᱛᱩ ᱫᱷᱟᱨᱟ ᱫᱷᱟᱨᱤ ᱠᱚᱨᱮ ᱛᱮᱭᱟᱨ ᱦᱩᱭᱩᱜᱼᱟ᱾ ᱟᱨ ᱱᱚᱣᱟ ᱮᱱᱮᱡ ᱥᱮᱨᱮᱧ ᱟᱠᱷᱲᱟ ᱡᱩᱫᱤ ᱟᱸᱡᱚᱢ ᱞᱮᱠᱷᱟᱱ ᱵᱤᱨ ᱵᱟᱱᱴᱟ ᱵᱟᱹᱡᱟᱹᱞ, ᱛᱟᱦᱚᱞᱮ ᱩᱱᱤ ᱫᱚ ᱚᱸᱰᱮ ᱫᱚ ᱵᱟᱭ ᱛᱟᱦᱮᱸ ᱫᱟᱲᱮᱭᱟᱜᱼᱟ, ᱚᱸᱰᱮ ᱠᱷᱚᱱᱮ ᱚᱰᱚᱠ ᱦᱤᱡᱩᱜᱼᱟ᱾ ᱟᱨ ᱱᱩᱠᱩ ᱠᱮᱱᱟᱨᱟᱢ ᱵᱮᱪᱟᱨᱟᱢ ᱵᱷᱚᱠᱚᱛ ᱛᱮᱠᱚ ᱱᱩᱭ ᱵᱟᱹᱡᱟᱹᱞ ᱥᱚᱨᱮᱱᱟᱜ ᱢᱩᱴᱷᱟᱹᱱ ᱥᱮ ᱩᱱᱤᱭᱟᱜ ᱥᱟᱨᱤᱨᱤᱠ ᱜᱮᱴᱟᱯ ᱠᱚ ᱞᱟᱹᱭᱟᱫ ᱠᱚᱣᱟ, ᱱᱩᱭ ᱫᱚ ᱱᱚᱝᱠᱟᱱᱤᱡ ᱠᱟᱱᱟᱭ, ᱟᱹᱰᱤ ᱫᱟᱨᱢᱚᱴ ᱦᱚᱲ ᱠᱟᱱᱟᱭ, ᱮᱥᱮᱞ ᱩᱥᱩᱞ, ᱮᱥᱮᱞ ᱦᱚᱲ ᱠᱟᱱᱟᱭ, ᱮᱥᱮᱞ ᱫᱚ ᱵᱟᱝ, ᱩᱥᱩᱞ ᱦᱚᱲ ᱠᱟᱱᱟᱭ, ᱟᱹᱰᱤ ᱫᱟᱨᱢᱚᱴ ᱦᱚᱲ ᱠᱟᱱᱟᱭ, ᱥᱚᱠᱛᱚ ᱢᱚᱠᱛᱚ ᱦᱚᱲ ᱠᱟᱱᱟᱭ, ᱱᱚᱝᱠᱟ ᱛᱟᱭ ᱩᱵ, ᱱᱚᱝᱠᱟ ᱧᱮᱞᱚᱜ ᱛᱮ᱾ ᱟᱨ ᱡᱟᱦᱟᱸᱭ ᱚᱱᱟ ᱥᱮᱨᱮᱧ ᱟᱠᱷᱲᱟ ᱨᱮ ᱟᱹᱰᱤ ᱢᱚᱡᱽ ᱛᱤᱨᱭᱳᱭ ᱚᱨᱚᱝᱟ, ᱩᱱᱤ ᱜᱮ ᱦᱟᱸᱜ ᱵᱟᱹᱡᱟᱹᱞᱮ ᱦᱩᱭᱩᱜᱼᱟ, ᱩᱱᱤ ᱪᱷᱟᱲᱟ ᱚᱠᱚᱭ ᱦᱚᱸ ᱵᱟᱹᱡᱟᱹᱞ ᱫᱚ ᱵᱟᱝ ᱠᱟᱱᱟ᱾ ᱟᱫᱚ ᱚᱱᱟ ᱥᱮᱨᱮᱧ ᱟᱠᱷᱲᱟ ᱠᱚ ᱛᱮᱭᱟᱨ ᱠᱮᱫ ᱠᱷᱟᱱ ᱥᱟᱹᱨᱤᱜᱮ ᱵᱟᱝᱢᱟ ᱵᱟᱹᱡᱟᱹᱞ ᱥᱚᱨᱮᱱ ᱫᱚ ᱚᱱᱟ ᱧᱤᱫᱟᱹ ᱚᱱᱟ ᱵᱩᱨᱩ ᱠᱷᱚᱱ ᱚᱰᱚᱠ ᱦᱮᱡ ᱠᱟᱛᱮ ᱚᱱᱟ ᱥᱮᱨᱮᱧ ᱟᱠᱷᱲᱟ ᱨᱮ ᱥᱮᱞᱮᱫ ᱞᱮᱱᱟ᱾ ᱟᱨ ᱱᱩᱠᱩ ᱤᱝᱨᱮᱡᱽ ᱨᱮᱱ ᱯᱷᱟᱹᱫ ᱠᱚᱫᱚ ᱚᱸᱰᱮ ᱠᱚ ᱛᱟᱲᱟᱜ ᱞᱮᱱᱛᱮ ᱟᱫᱚ ᱵᱟᱹᱡᱟᱹᱞ ᱠᱚ ᱥᱟᱵ ᱠᱮᱫᱮᱭᱟ᱾ ᱥᱟᱵ ᱠᱮᱫᱮ ᱠᱷᱟᱱ ᱠᱚ ᱩᱱᱤ ᱫᱚᱠᱚ ᱤᱫᱤ ᱠᱮᱫᱮᱭᱟ ᱵᱷᱟᱜᱚᱞᱯᱩᱨ ᱛᱮ᱾ ᱵᱷᱟᱜᱚᱞᱯᱩᱨ ᱨᱮ ᱤᱫᱤ ᱠᱟᱛᱮ ᱚᱸᱰᱮ ᱠᱷᱚᱱ ᱵᱤᱪᱟᱹᱨ ᱞᱟᱹᱜᱤᱫ ᱛᱮ ᱱᱩᱭ ᱫᱚᱠᱚ ᱟᱹᱜᱩ ᱠᱮᱫᱮᱭᱟ ᱥᱤᱣᱲᱤ ᱠᱳᱨᱴ ᱨᱮ᱾ ᱮᱵᱟᱨ ᱥᱤᱣᱲᱤ ᱡᱮᱦᱮᱞ ᱨᱮ ᱫᱚᱦᱚ ᱠᱟᱛᱮ ᱥᱤᱣᱲᱤ ᱠᱳᱨᱴ ᱨᱮ ᱵᱤᱪᱟᱹᱨ ᱦᱩᱭᱩᱜ ᱛᱟᱭᱟ᱾ ᱱᱚᱣᱟ ᱥᱤᱣᱲᱤ ᱠᱳᱨᱴ ᱨᱮ ᱩᱱᱤᱭᱟᱜ ᱫᱚ ᱯᱷᱟᱸᱥᱤ ᱨᱮᱭᱟᱜ ᱵᱤᱪᱟᱹᱨ ᱦᱩᱭᱮᱱ ᱛᱟᱭᱟ᱾ ᱟᱫᱚ ᱥᱤᱣᱲᱤ ᱡᱮᱦᱮᱞ ᱨᱮ ᱡᱮᱦᱮᱛᱩ ᱯᱷᱟᱸᱥᱤ ᱨᱮᱭᱟᱜ ᱠᱳᱱᱳ ᱵᱮᱵᱚᱥᱛᱷᱟ ᱵᱟᱝ ᱛᱟᱦᱮᱸ ᱠᱟᱱᱟ, ᱱᱚᱰᱮ ᱟᱨᱦᱚᱸ ᱟᱭᱢᱟ ᱠᱟᱛᱷᱟ ᱢᱮᱢᱮᱱ ᱛᱮᱱᱟᱜ ᱢᱮᱱᱟᱜᱼᱟ, ᱠᱤᱱᱛᱩ ᱱᱚᱣᱟ ᱥᱚᱸᱜᱮ ᱨᱤᱞᱮᱴᱮᱰ ᱵᱟᱝ ᱠᱟᱱᱛᱮ ᱛᱚᱵᱩ ᱪᱮᱫᱟᱜ ᱪᱚᱝ ᱱᱩᱭ ᱫᱚ ᱱᱚᱰᱮ ᱵᱤᱪᱟᱹᱨ ᱠᱟᱛᱮ ᱟᱨᱦᱚᱸ ᱵᱷᱟᱜᱚᱞᱯᱩᱨ ᱥᱮᱱᱴᱨᱟᱞ ᱡᱮᱞ ᱨᱮᱠᱚ ᱤᱫᱤ ᱠᱮᱫᱮ᱾ ᱠᱟᱨᱚᱱ 1855 ᱥᱟᱞ ᱨᱮᱱᱟᱜ ᱦᱩᱞ ᱵᱤᱫᱽᱨᱳᱦᱚ ᱨᱮ ᱵᱤᱨᱵᱷᱩᱢ ᱨᱮᱱᱟᱜ ᱱᱟᱜᱟᱢ ᱨᱮ ᱧᱮᱞ ᱟᱠᱟᱱᱟ ᱡᱮ ᱟᱭᱢᱟ ᱦᱩᱞᱜᱟᱹᱨᱤᱭᱟᱹ ᱜᱮ, ᱥᱟᱱᱛᱟᱲ ᱦᱩᱞᱜᱟᱹᱨᱤᱭᱟᱹ ᱜᱮ ᱱᱚᱣᱟ ᱥᱤᱣᱲᱤ ᱨᱮᱱᱟᱜ ᱟᱥᱮ ᱯᱟᱥᱮ ᱡᱟᱭᱜᱟ ᱨᱮᱠᱚ ᱯᱟᱹᱥᱤ ᱜᱚᱡ ᱟᱠᱟᱱᱟ᱾ ᱥᱮᱱᱴᱨᱟᱞ ᱡᱮᱞ ᱨᱮ ᱡᱮᱦᱮᱛᱩ, ᱥᱤᱣᱲᱤ ᱡᱮᱞ ᱨᱮ ᱡᱮᱦᱮᱛᱩ ᱯᱟᱹᱥᱤ ᱨᱮᱱᱟᱜ ᱵᱮᱵᱚᱥᱛᱷᱟ ᱵᱟᱝ ᱛᱟᱦᱮᱸ ᱠᱟᱱᱟ, ᱚᱱᱟᱛᱮ ᱦᱟᱸᱰᱮ ᱠᱚ ᱤᱫᱤ ᱠᱮᱫᱮᱭᱟ᱾ ᱱᱚᱣᱟ ᱯᱟᱹᱛᱭᱟᱹᱣ ᱨᱮᱱᱟᱜ ᱡᱟᱭᱜᱟ ᱥᱮ ᱯᱟᱹᱛᱭᱟᱹᱣ ᱨᱮᱱᱟᱜ ᱵᱷᱤᱛ ᱫᱚ ᱤᱧᱟᱹᱜ ᱢᱚᱱᱮᱛᱮ ᱥᱮ ᱟᱞᱮᱭᱟᱜ ᱢᱚᱱᱮ ᱛᱮᱫᱚ ᱟᱹᱰᱤ ᱱᱚᱲᱵᱚᱲᱮ ᱜᱮᱭᱟ᱾ ᱡᱟᱦᱟᱸᱭ ᱤᱝᱨᱮᱡᱽ ᱥᱟᱥᱚᱱ ᱨᱮᱱᱟᱜ ᱵᱷᱤᱛ ᱮ ᱫᱩᱞ ᱫᱩᱞᱟᱹᱣ ᱞᱮᱫᱟ, ᱱᱩᱭ ᱵᱟᱹᱡᱟᱹᱞ ᱥᱚᱨᱮᱱ, ᱩᱱᱤ ᱟᱵᱟᱨ ᱩᱱᱟᱹᱜ ᱡᱚᱛᱱᱚ ᱠᱟᱛᱮ ᱵᱷᱟᱜᱚᱞᱯᱩᱨ ᱠᱚ ᱤᱫᱤ ᱨᱩᱣᱟᱹᱲᱮᱭᱟ? ᱱᱚᱣᱟ ᱢᱤᱫᱴᱮᱱ ᱠᱩᱠᱞᱤ ᱟᱞᱮᱭᱟᱜ ᱢᱚᱱᱮᱨᱮ ᱥᱮᱴᱮᱨ ᱟᱠᱟᱱᱟ᱾ ᱡᱟᱭᱦᱳᱠ, ᱩᱱᱤ ᱫᱚᱠᱚ ᱤᱫᱤ ᱠᱮᱫᱮᱭᱟ ᱵᱷᱟᱜᱚᱞᱯᱩᱨ ᱚᱱᱟ ᱥᱮᱱᱴᱨᱟᱞ ᱡᱮᱞ ᱨᱮ᱾ ᱮᱨᱯᱚᱨᱮ ᱱᱟᱱᱟ ᱨᱚᱠᱚᱢ ᱜᱚᱞᱯᱚ ᱚᱸᱰᱮ ᱠᱷᱚᱱ ᱟᱸᱡᱚᱢᱚᱜᱼᱟ᱾ ᱟᱫᱚ ᱚᱸᱰᱮ ᱡᱚᱠᱷᱚᱱ ᱠᱚ ᱯᱟᱹᱥᱤ ᱠᱟᱱᱟ, ᱯᱟᱹᱥᱤ ᱨᱮᱱᱟᱜ ᱫᱤᱱ ᱥᱮᱴᱮᱨᱮᱱ ᱛᱟᱭᱟ, ᱯᱟᱹᱥᱤ ᱨᱮᱱᱟᱜ ᱫᱤᱱ ᱡᱚᱠᱷᱚᱱ ᱥᱮᱴᱮᱨᱮᱱᱟ, ᱟᱫᱚ ᱡᱟᱦᱟᱸᱭ ᱠᱚ ᱯᱟᱹᱥᱤ ᱠᱚᱣᱟ, ᱩᱱᱠᱩ ᱟᱥᱟᱢᱤᱭᱟᱜ ᱯᱟᱹᱥᱤ ᱞᱟᱦᱟᱨᱮ ᱢᱤᱫᱴᱮᱱ ᱟᱠᱚᱣᱟᱜ ᱢᱩᱪᱟᱹᱫ ᱤᱪᱪᱷᱟᱹ ᱠᱚ ᱠᱩᱞᱤ ᱠᱚᱣᱟ ᱡᱮ, "ᱟᱢᱟᱜ ᱫᱚ ᱢᱩᱪᱟᱹᱫ ᱤᱪᱪᱷᱟᱹ ᱪᱮᱫ?" ᱟᱫᱚ ᱵᱟᱹᱡᱟᱹᱞ ᱫᱚ ᱠᱟᱛᱷᱟᱡ ᱮ ᱢᱮᱱ ᱞᱮᱫᱟ, ᱱᱚᱰᱮ ᱟᱭᱢᱟ ᱨᱚᱠᱚᱢ ᱠᱟᱛᱷᱟ ᱢᱮᱱᱟᱜᱼᱟ, ᱠᱟᱛᱷᱟᱡ ᱮ ᱢᱮᱱ ᱞᱮᱫᱟ, "ᱤᱧ ᱫᱚ ᱥᱤᱸᱡᱟᱹ ᱵᱤᱞᱤᱧ ᱡᱚᱢᱟ᱾" ᱟᱫᱚ ᱥᱤᱸᱡᱟᱹ ᱵᱤᱞᱤ ᱡᱚᱢ ᱟᱸᱡᱚᱢ ᱠᱟᱛᱮᱫ ᱜᱮ ᱚᱱᱟ ᱡᱮᱞᱟᱨ ᱨᱮᱱ ᱡᱟᱦᱟᱸᱭ ᱜᱚᱜᱚ ᱦᱚᱲᱮ ᱛᱟᱦᱮᱸ ᱠᱟᱱᱟ, ᱩᱱᱤ ᱫᱚ ᱠᱟᱛᱷᱟᱡ ᱫᱷᱟᱨᱟ ᱫᱷᱟᱨᱤ ᱨᱮᱱᱟᱜ ᱥᱟᱱᱟᱢ ᱥᱤᱸᱡᱟᱹᱭ ᱠᱤᱨᱤᱧ ᱪᱟᱵᱟ ᱞᱮᱫᱟ ᱩᱠᱩ ᱩᱠᱩ ᱛᱮ᱾ ᱟᱫᱚ ᱡᱮᱞ ᱠᱚᱨᱛᱨᱤᱯᱚᱠᱠᱷᱚ ᱡᱚᱠᱷᱚᱱ ᱥᱤᱸᱡᱟᱹ ᱵᱟᱠᱚ ᱧᱟᱢ ᱞᱮᱫᱟ, ᱛᱟᱦᱞᱮ ᱩᱱᱤᱭᱟᱜ ᱢᱩᱪᱟᱹᱫ ᱤᱪᱪᱷᱟᱹ ᱵᱟᱝ ᱯᱩᱨᱚᱱ ᱞᱮᱱᱟ, ᱛᱟᱦᱞᱮ ᱯᱟᱹᱥᱤ ᱵᱟᱝ ᱦᱩᱭ ᱞᱮᱱ ᱛᱟᱭᱟ᱾ ᱟᱵᱟᱨ ᱚᱠᱚᱭ ᱫᱚᱠᱚ ᱢᱮᱱᱟ ᱡᱮ ᱩᱱᱤᱭᱟᱜ ᱥᱮᱥ ᱤᱪᱪᱷᱟᱹ ᱯᱩᱨᱚᱱ ᱞᱟᱹᱜᱤᱫ ᱛᱮ ᱵᱟᱹᱡᱟᱹᱞ ᱫᱚᱭ ᱢᱮᱱ ᱞᱮᱫᱟ, "ᱤᱧ ᱫᱚ ᱛᱤᱨᱭᱟᱹᱧ ᱚᱨᱚᱝᱟ᱾" ᱟᱫᱚ ᱛᱤᱨᱭᱟᱹ ᱚᱨᱚᱝ ᱚᱨᱚᱝ ᱛᱮ ᱵᱟᱝᱢᱟ ᱥᱟᱱᱟᱢ ᱠᱚᱜᱮ ᱮᱛᱚᱭ ᱢᱩᱦᱱᱤ ᱞᱮᱫ ᱠᱚᱣᱟ ᱡᱮ ᱯᱟᱹᱥᱤ ᱨᱮᱱᱟᱜ ᱥᱚᱢᱚᱭ ᱯᱟᱨᱚᱢᱮᱱ ᱛᱮ ᱯᱟᱹᱥᱤ ᱵᱟᱝ ᱦᱩᱭ ᱞᱮᱱ ᱛᱟᱭᱟ᱾ ᱟᱨᱦᱚᱸ ᱟᱸᱡᱚᱢᱚᱜᱼᱟ ᱡᱮ ᱡᱮᱞᱟᱨ ᱨᱮᱱ ᱦᱚᱯᱚᱱ ᱮᱨᱟ ᱵᱟᱝᱢᱟ ᱵᱟᱹᱡᱟᱹᱞ ᱥᱟᱶ ᱚᱠᱟ ᱞᱮᱠᱟ ᱪᱚᱝ ᱫᱩᱯᱞᱟᱹᱲ ᱨᱮᱭ ᱛᱚᱯᱚᱞ ᱞᱮᱱᱟ᱾ ᱚᱱᱟᱛᱮ ᱵᱟᱹᱡᱟᱹᱞ ᱮᱨᱟ ᱟᱨ ᱵᱟᱹᱡᱟᱹᱞ, ᱡᱮᱞᱟᱨ ᱨᱮᱱ ᱜᱚᱜᱚ ᱦᱚᱲ ᱟᱨ ᱡᱮᱞᱟᱨ ᱨᱮᱱ ᱠᱩᱲᱤ, ᱩᱱᱠᱤᱱ ᱠᱟᱛᱷᱟᱭ ᱠᱳᱨᱴ ᱠᱷᱚᱱ ᱯᱷᱟᱸᱥᱤ ᱨᱮᱱᱟᱜ ᱥᱴᱮ ᱚᱨᱰᱟᱨ ᱠᱤᱱ ᱚᱰᱚᱠ ᱞᱮᱫᱟ᱾ ᱚᱱᱟᱛᱮ ᱩᱱᱤᱭᱟᱜ ᱯᱷᱟᱸᱥᱤ ᱫᱚ ᱵᱟᱝ ᱦᱩᱭ ᱞᱮᱱᱟ᱾ ᱮᱨᱚᱠᱚᱢ ᱱᱟᱱᱟ ᱨᱚᱠᱚᱢ ᱠᱟᱛᱷᱟ ᱟᱸᱡᱚᱢᱚᱜᱼᱟ, ᱠᱤᱱᱛᱩ ᱵᱟᱹᱡᱟᱹᱞ ᱡᱮ ᱵᱟᱠᱚ ᱯᱟᱹᱥᱤ ᱠᱟᱫᱮᱭᱟ, ᱱᱚᱣᱟ ᱫᱚ ᱟᱞᱮ ᱦᱚᱸ ᱢᱤᱫ ᱢᱚᱛ᱾ ᱠᱟᱨᱚᱱ ᱱᱚᱝᱠᱟᱱ ᱦᱩᱞᱜᱟᱹᱨᱤᱭᱟᱹ ᱤᱝᱨᱮᱡᱽ ᱠᱚ ᱵᱟᱧᱪᱟᱣ ᱠᱚ ᱫᱚᱦᱚ ᱠᱚᱣᱟ, ᱱᱚᱣᱟ ᱫᱚ ᱯᱟᱹᱛᱭᱟᱹᱣ ᱨᱮᱱᱟᱜ ᱡᱤᱱᱤᱥ ᱫᱚ ᱵᱟᱝ ᱠᱟᱱᱟ ᱢᱮᱱᱛᱮ ᱜᱮ ᱟᱞᱮ ᱞᱮ ᱢᱚᱱᱮᱭᱮᱫᱟ᱾ ᱦᱚᱭᱛᱚ ᱵᱟᱠᱚ ᱯᱟᱹᱥᱤ ᱠᱟᱫᱮᱭᱟ, ᱠᱤᱱᱛᱩ ᱩᱱᱤ ᱫᱚ ᱚᱠᱟ ᱨᱮᱪᱚᱝ ᱠᱚ ᱜᱚᱡ ᱟᱠᱟᱫᱮᱭᱟ, ᱟᱨ ᱵᱟᱝᱠᱷᱟᱱ ᱮᱢᱚᱱ ᱡᱟᱭᱜᱟ ᱨᱮᱠᱚ ᱫᱚᱦᱚ ᱞᱮᱫᱮᱭᱟ, ᱡᱟᱦᱟᱸ ᱨᱮᱫᱚ ᱟᱠᱚ ᱪᱷᱟᱲᱟ ᱚᱠᱚᱭ ᱦᱚᱸ ᱵᱟᱠᱚ ᱵᱟᱰᱟᱭᱟ, ᱟᱨ ᱚᱸᱰᱮ ᱜᱮ ᱩᱱᱤᱭᱟᱜ ᱡᱤᱣᱤ ᱫᱚ ᱱᱟᱥᱟᱣ ᱟᱠᱟᱱ ᱛᱟᱭᱟ᱾ ᱮᱵᱟᱨ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱠᱟᱹᱦᱱᱤ ᱡᱮᱢᱚᱱ ᱧᱮᱞᱚᱜ ᱠᱟᱱᱟ᱾ ᱡᱮ ᱚᱠᱚᱭ ᱫᱚᱠᱚ ᱢᱮᱱ ᱮᱫᱟ ᱵᱟᱝᱢᱟ ᱵᱟᱹᱡᱟᱹᱞᱟᱜ ᱡᱟᱱᱟᱢ ᱫᱚ ᱛᱟᱦᱮᱸ ᱠᱟᱱᱟ ᱫᱮᱣᱵᱷᱟᱲ ᱟᱛᱩ ᱨᱮ᱾ ᱠᱟᱞᱦᱟᱡᱳᱲ ᱟᱛᱩ ᱨᱮᱫᱚ ᱩᱱᱤ ᱫᱚ ᱵᱟᱭ ᱡᱟᱱᱟᱢ ᱞᱮᱱᱟ᱾ ᱠᱟᱞᱦᱟᱡᱳᱲ ᱟᱛᱩ ᱨᱮᱫᱚ ᱩᱱᱤ ᱫᱚ ᱜᱷᱟᱹᱨᱫᱤ ᱡᱟᱶᱟᱭ ᱠᱚ ᱟᱹᱜᱩ ᱞᱮᱫᱮᱭᱟ᱾ ᱠᱤᱱᱛᱩ ᱞᱟᱦᱟ ᱨᱮᱜᱮ ᱢᱮᱱ ᱠᱮᱫᱟᱞᱮ ᱡᱮ, ᱤᱧᱤᱧ ᱢᱮᱱ ᱠᱮᱫᱟ ᱡᱮ ᱵᱟᱹᱡᱟᱹᱞ ᱫᱚ ᱵᱤᱱ ᱵᱟᱯᱞᱟ ᱟᱹᱱᱤᱡ ᱮ ᱛᱟᱦᱮᱸ ᱠᱟᱱᱟ, ᱟᱨ ᱚᱱᱟ ᱠᱟᱛᱷᱟ ᱜᱮ ᱟᱞᱮᱭᱟᱜ ᱫᱚ ᱯᱟᱹᱛᱭᱟᱹᱣ ᱢᱮᱱᱟᱜᱼᱟ᱾ ᱟᱵᱟᱨ ᱚᱠᱚᱭ ᱫᱚᱠᱚ ᱢᱮᱱ ᱟᱠᱟᱫᱟ ᱡᱮ ᱵᱟᱹᱡᱟᱹᱞ ᱨᱮᱱ ᱫᱚ ᱵᱟᱝᱢᱟ ᱯᱮᱭᱟ ᱯᱮᱭᱟ ᱜᱤᱫᱽᱨᱟᱹ᱾ ᱚᱱᱟ ᱫᱚ ᱤᱛᱤᱦᱟᱥ ᱨᱮᱱᱟᱜ ᱥᱮ ᱵᱚᱝᱥᱚ ᱛᱟᱹᱞᱤᱠᱟ ᱨᱮᱱᱟᱜ ᱡᱟᱦᱟᱸ ᱯᱚᱨᱚᱢᱯᱚᱨᱟ ᱟᱵᱚᱣᱟᱜ ᱢᱮᱱᱟᱜᱼᱟ, ᱩᱱᱤ ᱫᱚ ᱮᱴᱟᱜ ᱵᱟᱹᱡᱟᱹᱞ ᱢᱮᱱᱛᱮ ᱠᱚ ᱞᱮᱠᱷᱟ ᱟᱠᱟᱫᱮᱭᱟ᱾ ᱟᱵᱚᱣᱟᱜ ᱵᱚᱝᱥᱚ ᱯᱚᱨᱚᱢᱯᱚᱨᱟ ᱨᱮᱱᱟᱜ ᱢᱤᱫᱴᱟᱝ ᱱᱤᱭᱚᱢ ᱢᱮᱱᱟᱜᱼᱟ ᱡᱮ ᱟᱵᱚ ᱫᱚᱵᱚᱱ ᱜᱚᱲᱚᱢ ᱠᱚᱣᱟ ᱟᱵᱚᱨᱮᱱ ᱡᱟᱦᱟᱸᱭ ᱜᱚᱲᱚᱢ ᱦᱟᱲᱟᱢ, ᱜᱚᱲᱚᱢ ᱦᱟᱲᱟᱢᱟᱜ ᱧᱩᱛᱩᱢ ᱛᱮᱜᱮ ᱟᱨᱦᱚᱸ ᱜᱤᱫᱽᱨᱟᱹ ᱠᱚᱵᱚᱱ ᱧᱩᱛᱩᱢ ᱠᱚᱣᱟ, ᱜᱚᱲᱚᱢ ᱠᱚᱵᱚᱱ ᱧᱩᱛᱩᱢ ᱠᱚᱣᱟ᱾ ᱚᱱᱠᱟᱜᱮ ᱦᱟᱹᱱᱤ ᱡᱟᱦᱟᱸᱭ ᱯᱷᱨᱤᱰᱚᱢ ᱯᱷᱟᱭᱴᱟᱨ ᱵᱟᱹᱡᱟᱹᱞ, ᱩᱱᱤᱭᱟᱜ ᱧᱩᱛᱩᱢ ᱜᱮ ᱜᱚᱲᱚᱢ ᱧᱩᱛᱩᱢ, ᱩᱱᱤ ᱜᱚᱲᱚᱢ ᱨᱮᱱ ᱜᱮ ᱯᱮᱭᱟ ᱜᱤᱫᱽᱨᱟᱹ, ᱱᱚᱜᱼᱚ ᱱᱚᱝᱠᱟ ᱠᱟᱛᱮ ᱵᱷᱩᱞ ᱛᱚᱛᱛᱷᱚ ᱠᱤᱪᱷᱩ ᱠᱤᱪᱷᱩ ᱡᱟᱭᱜᱟ ᱨᱮᱠᱚ ᱥᱟᱵ ᱨᱟᱠᱟᱵ ᱟᱠᱟᱫᱟ᱾ ᱮᱵᱟᱨ ᱡᱮᱨᱚᱠᱚᱢ ᱵᱤᱵᱷᱤᱱᱱᱚ ᱡᱟᱭᱜᱟ ᱨᱮ ᱢᱮᱱᱟᱜᱼᱟ ᱡᱮ ᱵᱟᱹᱡᱟᱹᱞ ᱫᱚ ᱵᱟᱝᱢᱟ ᱚᱠᱟᱨᱮ ᱜᱚᱡ ᱞᱮᱫᱮᱭᱟ, ᱡᱮ ᱜᱚᱡ ᱨᱮᱱᱟᱜ ᱦᱚᱸ ᱟᱨᱦᱚᱸ ᱟᱭᱢᱟ ᱨᱚᱠᱚᱢ ᱠᱟᱛᱷᱟ ᱟᱸᱡᱚᱢᱚᱜᱼᱟ ᱡᱮ ᱩᱱᱤ ᱨᱩᱯᱩ ᱥᱤᱝ ᱛᱟᱢᱵᱩᱞᱤ ᱠᱟᱛᱷᱟᱡ ᱛᱚᱣᱟ ᱡᱚᱡᱚᱢᱮ ᱠᱷᱚᱭ ᱞᱮᱱᱟ᱾ ᱚᱱᱟ ᱛᱚᱣᱟᱭ ᱤᱫᱤ ᱛᱚᱨᱟ ᱞᱮᱫᱟ ᱵᱤᱨ ᱵᱟᱱᱴᱟ ᱵᱟᱹᱡᱟᱹᱞ ᱥᱚᱨᱮᱱ ᱨᱩᱯᱩ ᱥᱤᱝ ᱛᱟᱢᱵᱩᱞᱤ ᱚᱲᱟᱜ, ᱟᱨ ᱫᱮᱭᱟ ᱨᱮᱫᱚ ᱛᱟᱨᱣᱟᱲᱮ